ᱟᱯᱮ, ᱟᱯᱮ ᱨᱮᱱ ᱥᱟᱹᱨᱤ ᱫᱷᱚᱨᱚᱢ ᱜᱩᱨᱩ, ᱟᱯᱮ ᱢᱤᱫ ᱫᱷᱟᱣ ᱠᱩᱞᱤᱭᱮ ᱯᱮ ᱥᱮ ᱡᱮ ᱩᱱᱤ ᱵᱮᱝᱜᱚᱞ ᱯᱚᱱᱚᱛ ᱨᱮᱱ ᱮᱢᱯᱤ ᱠᱚ ᱴᱷᱮᱡ, ᱵᱮᱝᱜᱚᱞ ᱯᱚᱱᱚᱛ ᱨᱮᱱ ᱢᱩᱠᱠᱷᱚᱢᱚᱱᱛᱨᱤ ᱴᱷᱮᱡ ᱛᱤᱱᱟᱹᱜ ᱴᱟᱠᱟᱭ ᱦᱟᱛᱟᱣ ᱠᱟᱫᱟ? ᱡᱮ ᱠᱩᱞᱤᱭᱮ ᱯᱮ, ᱟᱫᱚ ᱟᱡ ᱫᱚ ᱠᱩᱞᱤ ᱛᱮ ᱪᱤᱠᱟᱹᱜ ᱠᱟᱱᱟ? ᱟᱡ ᱮ ᱠᱩᱞᱤᱧ ᱢᱮᱥᱮ ᱱᱟᱦᱟᱜ ᱪᱮᱫ ᱮ ᱠᱩᱞᱤᱧᱟ᱾ ᱮᱱᱛᱮ ᱠᱷᱟᱱ ᱱᱚᱜᱼᱚᱭ ᱡᱟᱦᱟᱸ ᱞᱮᱠᱟ ᱢᱩᱠᱠᱷᱚᱢᱚᱱᱛᱨᱤᱭᱟᱜ ᱡᱟᱦᱟᱸ ᱪᱤᱛᱟᱹᱨ, ᱚᱱᱟ ᱥᱟᱞᱟᱜ ᱟᱢᱟᱜ ᱯᱩᱭᱥᱟᱹ ᱡᱚᱢ, ᱱᱚᱜᱼᱚᱭ ᱱᱚᱣᱟ ᱡᱟᱦᱟᱸ ᱢᱤᱫᱴᱟᱝ ᱠᱚ ᱞᱟᱹᱭ ᱫᱟᱠᱚ᱾ ᱟᱵᱚ ᱤᱥᱟᱹᱭ ᱪᱟᱵᱟ ᱠᱮᱫ ᱵᱚᱱᱟ ᱠᱚ᱾ ᱟᱵᱚ ᱤᱥᱟᱹᱭ ᱨᱮᱱ ᱥᱮ ᱠᱷᱨᱤᱥᱴᱟᱱ ᱫᱷᱚᱨᱢᱚ ᱨᱮ ᱫᱷᱚᱨᱢᱟᱱᱛᱚᱨᱤᱛᱚ ᱠᱟᱛᱮ ᱟᱵᱚᱣᱟᱜ ᱢᱤᱞᱤᱴᱮᱱᱥᱤ ᱠᱚ ᱢᱩᱪᱟᱹᱫ ᱠᱮᱫᱟ ᱠᱚ᱾ ᱱᱩᱠᱩ ᱥᱤᱫᱩ ᱠᱟᱹᱱᱩ ᱠᱚ ᱜᱚᱡ ᱠᱮᱫ ᱠᱤᱱᱟᱹ ᱠᱚ, ᱛᱤᱞᱠᱟᱹ ᱢᱟᱹᱡᱷᱤ ᱠᱚ ᱜᱚᱡ ᱠᱟᱫᱮᱭᱟ ᱠᱚ, ᱮᱵᱚᱝ ᱟᱵᱚ ᱥᱟᱱᱛᱟᱲ ᱡᱟᱹᱛᱤ ᱠᱚ ᱪᱷᱤᱭᱟᱹ ᱵᱤᱭᱟᱹ ᱠᱟᱫᱟ ᱠᱚ᱾ ᱢᱤᱫᱴᱮᱱ ᱪᱮᱞᱮᱧᱡᱽ ᱤᱧ ᱮᱢᱟᱭ ᱠᱟᱱᱟ ᱡᱮ ᱡᱩᱫᱤ ᱱᱚᱣᱟ ᱟᱡ ᱮ ᱯᱨᱚᱢᱟᱱ ᱫᱟᱲᱮᱭᱟᱜᱼᱟ ᱡᱮ ᱱᱚᱣᱟ ᱤᱧ ᱴᱟᱠᱟᱧ ᱦᱟᱛᱟᱣ ᱠᱟᱫᱟ, ᱛᱟᱦᱚᱞᱮ ᱠᱷᱟᱱ ᱫᱚ ᱤᱧᱟᱹᱜ ᱟᱡ ᱡᱟᱦᱟᱸ ᱠᱟᱛᱷᱟᱭ ᱢᱮᱱᱟ, ᱟᱡ ᱛᱤᱱᱟᱹᱜ ᱞᱟᱠᱷ ᱴᱟᱠᱟ ᱱᱚᱣᱟ ᱨᱮᱱᱟᱜ ᱟᱡ ᱢᱤᱫᱴᱟᱝ ᱵᱮᱰᱤᱝ ᱡᱩᱫᱤ ᱫᱚᱦᱚᱭ ᱠᱷᱟᱱ ᱫᱚ ᱤᱧ ᱨᱟᱹᱡᱤ ᱢᱤᱱᱟᱹᱧᱟ᱾ ᱟᱨ ᱟᱡ ᱥᱚᱸᱜᱮ ᱱᱚᱣᱟ ᱥᱟᱢᱟᱝ ᱥᱟᱢᱱᱤ ᱜᱟᱞᱢᱟᱨᱟᱣ ᱠᱟᱛᱮ ᱱᱚᱣᱟ ᱠᱟᱛᱷᱟ ᱡᱩᱫᱤ ᱟᱡ ᱮ ᱢᱚᱠᱟᱵᱤᱞᱟ ᱠᱚᱨᱟᱣ ᱫᱟᱲᱮᱭᱟᱜᱼᱟ, ᱛᱟᱦᱚᱞᱮ ᱠᱷᱟᱱ ᱫᱚ ᱤᱧ ᱱᱚᱣᱟ ᱱᱮᱴᱣᱟᱨᱠ ᱠᱷᱚᱱᱤᱧ ᱚᱪᱚᱜᱚᱜ ᱟᱹᱧ, ᱥᱟᱦᱟᱜ ᱟᱹᱧ, ᱮᱵᱚᱝ ᱩᱱᱤ ᱡᱟᱦᱟᱸᱭ ᱢᱮᱱᱟ ᱤᱧ ᱵᱚᱦᱚᱜ ᱤᱧ ᱛᱤᱨᱩᱵᱟ ᱚᱱᱟ ᱥᱟᱢᱟᱝ ᱨᱮ᱾ ᱟᱨ ᱡᱩᱫᱤ ᱱᱚᱣᱟ ᱵᱟᱭ ᱯᱨᱚᱢᱟᱱᱟ, ᱛᱟᱦᱚᱞᱮ ᱠᱷᱟᱱ ᱠᱤᱱᱛᱩ ᱟᱡ ᱥᱟᱢᱵᱲᱟᱣ ᱜᱮ ᱛᱟᱦᱮᱱ ᱢᱟ ᱱᱚᱣᱟ ᱠᱟᱛᱷᱟ ᱡᱮ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱡᱟᱦᱟᱸ ᱞᱮᱠᱟ ᱫᱚ ᱥᱳᱥᱟᱞ ᱢᱤᱰᱤᱭᱟ ᱨᱮ ᱡᱟᱦᱟᱸ ᱢᱤᱫ ᱱᱤᱭᱩᱡᱽ ᱪᱮᱱᱮᱞ ᱠᱚ ᱪᱟᱹᱞᱩᱭᱮᱫᱟ ᱥᱮ ᱢᱤᱫ ᱤᱭᱩᱴᱤᱭᱩᱵ ᱪᱮᱱᱮᱞ ᱠᱚ ᱪᱟᱹᱞᱩᱭᱮᱫᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱱᱛᱟᱞᱤ ᱥᱮᱸᱜᱮᱞ ᱱᱤᱭᱩᱡᱽ᱾ ᱱᱚᱜᱼᱚᱭ ᱱᱚᱣᱟ ᱡᱟᱦᱟᱸ ᱥᱟᱱᱛᱟᱞᱤ ᱥᱮᱸᱜᱮᱞ ᱱᱤᱭᱩᱡᱽ ᱪᱮᱱᱮᱞ ᱨᱮᱜᱮ ᱢᱤᱫᱴᱟᱝ ᱠᱟᱛᱷᱟ ᱪᱷᱟᱹᱴᱭᱟᱹᱨᱚᱜ ᱠᱟᱱᱟ ᱥᱮ ᱢᱤᱫᱴᱟᱝ ᱠᱟᱛᱷᱟ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱥᱟᱹᱨᱤ ᱫᱷᱚᱨᱚᱢ ᱜᱩᱨᱩ ᱵᱟᱵᱟ, ᱡᱟᱦᱟᱸ ᱫᱚ ᱥᱤᱮᱢ ᱠᱚᱴᱷᱮᱱ ᱯᱩᱭᱥᱟᱹᱭ ᱦᱟᱛᱟᱣ ᱮᱫᱟᱭ, ᱮᱢᱮᱞᱮ ᱠᱚᱴᱷᱮᱱ ᱯᱩᱭᱥᱟᱹᱭ ᱦᱟᱛᱟᱣ ᱮᱫᱟᱭ᱾ ᱱᱚᱜᱼᱚᱭ ᱱᱚᱝᱠᱟᱱᱟᱜ ᱡᱟᱦᱟᱸ ᱠᱟᱛᱷᱟ ᱥᱟᱢᱟᱝ ᱨᱮ ᱦᱤᱡᱩᱜ ᱠᱟᱱᱟ, ᱱᱚᱣᱟ ᱠᱚ ᱤᱫᱤ ᱠᱟᱛᱮ ᱜᱮᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱡᱟᱦᱟᱸ ᱫᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱱᱚᱜᱼᱚᱭ ᱡᱟᱦᱟᱸ ᱞᱮᱠᱟ ᱠᱟᱛᱷᱟ ᱠᱚ ᱨᱟᱣᱟᱜ ᱠᱟᱱᱟ, ᱡᱟᱦᱟᱸ ᱞᱮᱠᱟ ᱠᱟᱛᱷᱟ ᱠᱚ ᱥᱟᱢᱟᱝ ᱨᱮ ᱦᱤᱡᱩᱜ ᱠᱟᱱᱟ, ᱮᱱᱠᱷᱟᱱ ᱱᱚᱣᱟ ᱠᱚ ᱛᱤᱱᱟᱹᱜ ᱴᱟ ᱡᱚᱛᱷᱟᱛᱟ, ᱛᱤᱱᱟᱹᱜ ᱴᱟ ᱥᱟᱹᱨᱤᱭᱟ ᱮᱲᱮᱭᱟ, ᱥᱟᱱᱟᱢ ᱞᱮᱠᱟᱱᱟᱜ ᱵᱚᱱ ᱠᱟᱛᱷᱟᱜᱼᱟ᱾ ᱜᱩᱨᱩ ᱵᱟᱵᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱮ ᱥᱮ ᱢᱟᱨᱟᱝ ᱜᱩᱨᱩ᱾ ᱮᱠᱮᱵᱟᱨᱮ ᱜᱩᱨᱩ ᱵᱟᱵᱟ, ᱱᱚᱜᱼᱚᱭ ᱡᱟᱦᱟᱸ ᱞᱮᱠᱟ ᱢᱤᱫᱴᱮᱱ ᱪᱮᱱᱮᱞ ᱨᱮᱱᱟᱜ ᱧᱩᱛᱩᱢᱤᱧ ᱩᱪᱷᱟᱹᱱ ᱠᱮᱫᱟ, ᱡᱟᱦᱟᱸ ᱫᱚ ᱦᱩᱭᱩᱜ ᱠᱟᱱᱟ ᱥᱟᱱᱛᱟᱲᱤ ᱥᱮᱸᱜᱮᱞ ᱱᱤᱭᱩᱡᱽ᱾ ᱟᱫᱚ ᱱᱚᱣᱟ ᱪᱮᱱᱮᱞ ᱨᱮ ᱩᱱᱤ ᱡᱟᱦᱟᱸᱭ ᱪᱮᱱᱮᱞ ᱪᱟᱞᱟᱭᱤᱡ ᱠᱟᱱᱟᱭ, ᱩᱱᱤ ᱢᱮᱢᱮᱱ ᱠᱟᱱᱟᱭ ᱡᱮ ᱥᱟᱹᱨᱤ ᱫᱷᱚᱨᱚᱢ ᱜᱩᱨᱩ ᱵᱟᱵᱟ ᱠᱩᱞᱤᱭᱮᱯᱮ ᱡᱮ ᱛᱤᱱᱟᱹᱜ ᱜᱟᱱ ᱮᱢᱮᱞᱮ ᱠᱚᱴᱷᱮᱱ ᱯᱩᱭᱥᱟᱹᱭ ᱦᱟᱛᱟᱣ ᱟᱠᱟᱫᱟᱭ ᱥᱮ ᱡᱟᱦᱟᱸ ᱫᱚ CM ᱴᱷᱮᱱ ᱯᱩᱭᱥᱟᱹᱭ ᱦᱟᱛᱟᱣ ᱟᱠᱟᱫᱟᱭ, ᱦᱚᱸ ᱱᱚᱝᱠᱟᱱᱟᱜ ᱠᱟᱛᱷᱟᱭ ᱞᱟᱹᱭᱫᱟ, ᱢᱩᱠᱠᱷᱚᱢᱚᱱᱛᱨᱤ ᱴᱷᱮᱱ ᱛᱤᱱᱟᱹᱜ ᱯᱩᱭᱥᱟᱹᱭ ᱦᱟᱛᱟᱣ ᱟᱠᱟᱫᱟᱭ᱾ ᱮᱱᱠᱷᱟᱱ ᱱᱚᱣᱟᱴᱟᱜ ᱛᱤᱱᱟᱹᱜᱴᱟ ᱡᱚᱛᱷᱟᱛᱟ, ᱛᱤᱱᱟᱹᱜᱴᱟ ᱥᱟᱹᱨᱤᱭᱟ ᱮᱲᱮᱭᱟ, ᱱᱟᱥᱮᱱᱟᱜ ᱞᱟᱹᱭ ᱟᱞᱤᱧ᱾ ᱦᱮᱸ, ᱥᱟᱱᱟᱢ ᱠᱚᱜᱮ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱡᱟᱦᱟᱸᱭ ᱦᱚᱲ ᱱᱚᱣᱟ ᱠᱟᱛᱷᱟᱭ ᱢᱮᱱ ᱮᱫᱟ ᱡᱮ ᱠᱩᱞᱤᱭᱮᱯᱮ, ᱟᱫᱚ ᱟᱡ ᱫᱚ ᱠᱩᱞᱤ ᱛᱮ ᱪᱤᱠᱟᱹᱜ ᱠᱟᱱᱟ? ᱟᱡ ᱮ ᱠᱩᱞᱤᱧ ᱢᱮᱥᱮ ᱱᱟᱦᱟᱜ ᱪᱮᱫ ᱮ ᱠᱩᱞᱤᱧᱟ᱾ ᱟᱨ ᱦᱚᱲ ᱫᱚ ᱟᱨᱚ ᱟᱯᱟᱞᱮᱫ ᱛᱮ ᱠᱟᱛᱷᱟ ᱞᱟᱹᱭ ᱠᱟᱛᱮ ᱩᱱᱤ ᱚᱱᱠᱟ ᱦᱟᱹᱱᱤ ᱱᱟᱹᱭ ᱢᱮᱛᱟᱣ ᱠᱟᱱᱟ, ᱢᱟ ᱠᱩᱞᱤᱭᱮᱯᱮ᱾ ᱟᱫᱚ ᱠᱟᱛᱷᱟ ᱦᱩᱭᱩᱜ ᱠᱟᱱᱟ, ᱤᱧ ᱫᱚ ᱚᱱᱠᱟᱱ ᱴᱟᱠᱟ ᱯᱚᱭᱥᱟ ᱦᱟᱛᱟᱣ ᱫᱚ ᱚᱠᱚᱭ ᱴᱷᱮᱱ ᱦᱚᱸ ᱵᱟᱹᱧ ᱦᱟᱛᱟᱣ ᱠᱟᱫᱟ᱾ ᱟᱨ ᱦᱟᱛᱟᱣ ᱨᱮᱱᱟᱜ ᱤᱧᱟᱹᱜ ᱚᱱᱠᱟᱱᱟᱜ ᱢᱚᱱᱥᱩᱵᱟᱹ ᱥᱮ ᱢᱟᱱᱚᱥᱤᱠᱚᱛᱟ ᱤᱧᱟᱹᱜ ᱡᱤᱣᱤ ᱨᱮ ᱱᱚᱣᱟ ᱫᱚ ᱵᱟᱹᱱᱩᱜ ᱟᱱ᱾ ᱠᱟᱛᱷᱟ ᱦᱩᱭᱩᱜ ᱠᱟᱱᱟ, ᱱᱚᱣᱟ ᱫᱚ ᱯᱩᱨᱟᱹ ᱜᱮ ᱮᱲᱮ ᱠᱟᱛᱷᱟ᱾ ᱱᱩᱠᱩ ᱡᱟᱦᱟᱸᱭ ᱱᱤᱭᱩᱡᱽ ᱪᱮᱱᱮᱞ ᱠᱚ ᱪᱟᱞᱟᱣ ᱮᱫᱟ, ᱡᱮ ᱥᱟᱱᱛᱟᱞᱤ ᱥᱮᱸᱜᱮᱞ ᱱᱤᱭᱩᱡᱽ ᱧᱩᱛᱩᱢ ᱛᱮ ᱡᱟᱦᱟᱸᱭ ᱠᱚ ᱟᱠᱚ ᱤᱭᱩᱴᱤᱭᱩᱵ ᱠᱚ ᱪᱟᱞᱟᱣᱮᱫ ᱫᱚ, ᱱᱚᱣᱟ ᱫᱚ ᱢᱤᱫᱴᱟᱝ ᱯᱷᱮᱠ ᱠᱟᱛᱷᱟ ᱥᱚᱢᱟᱡᱽ ᱛᱟᱞᱟ ᱨᱮ ᱟᱲᱟᱜ ᱠᱟᱛᱮ, ᱥᱮ ᱤᱧ ᱪᱮᱛᱟᱱ ᱨᱮ ᱱᱚᱝᱠᱟᱱᱟᱜ ᱢᱤᱫᱴᱟᱝ ᱵᱟᱹᱲᱤᱡ ᱨᱮᱱᱟᱜ ᱚᱨᱥᱚᱝ ᱥᱮ ᱵᱟᱹᱲᱤᱡ ᱢᱤᱫᱴᱟᱝ ᱠᱩᱭᱟᱹ ᱫᱩᱨᱱᱟᱢ ᱡᱚᱫ ᱠᱟᱛᱮ ᱟᱵᱚᱣᱟᱜ ᱡᱟᱹᱛᱤ ᱠᱚ ᱠᱚᱞᱚᱝᱠᱚ ᱨᱮᱠᱚ ᱰᱩᱵᱩᱡ ᱞᱟᱹᱜᱤᱫ ᱢᱤᱫᱴᱟᱝ ᱠᱟᱹᱢᱤ ᱦᱚᱨᱟ ᱠᱚ ᱥᱟᱵ ᱟᱠᱟᱫᱟ᱾ ᱠᱟᱛᱷᱟ ᱦᱩᱭᱩᱜ ᱠᱟᱱᱟ, ᱱᱚᱜᱼᱚᱭ ᱡᱮ ᱱᱚᱣᱟ ᱡᱟᱦᱟᱸ ᱢᱮᱱᱮᱫ ᱫᱚᱠᱚ ᱡᱮ CM ᱴᱷᱮᱱ ᱴᱟᱠᱟᱧ ᱦᱟᱛᱟᱣ ᱠᱟᱫᱟ ᱥᱮ MP ᱠᱚᱴᱷᱮᱱ ᱴᱟᱠᱟᱧ ᱦᱟᱛᱟᱣ ᱠᱟᱛᱮ ᱱᱚᱣᱟ ᱯᱨᱳᱜᱨᱟᱢ ᱠᱚᱧ ᱠᱚᱨᱟᱣ ᱮᱫᱟ, ᱚᱱᱟ ᱪᱮᱱᱮᱞ ᱤᱧ ᱦᱚᱸᱧ ᱧᱮᱞ ᱠᱟᱫᱟ᱾ ᱤᱧ ᱫᱚ ᱩᱱᱠᱩᱣᱟᱜ ᱪᱮᱱᱮᱞ ᱠᱚ ᱫᱚᱢᱮ ᱠᱷᱩᱵ ᱮᱠᱴᱟ ᱵᱟᱹᱧ ᱧᱮᱞ ᱵᱟᱲᱟᱭ ᱜᱮᱭᱟ᱾ ᱮᱱᱦᱚᱸ ᱱᱚᱣᱟ ᱠᱟᱛᱷᱟ ᱦᱮᱡ ᱮᱱᱛᱮ ᱱᱚᱣᱟ ᱨᱮᱱᱟᱜ ᱤᱧᱟᱹᱜ ᱯᱨᱚᱥᱚᱝᱜᱤᱠᱚᱛᱟ ᱡᱚᱠᱷᱚᱱ ᱥᱮᱴᱮᱨᱮᱱ ᱠᱷᱟᱱ ᱱᱚᱣᱟ ᱠᱟᱛᱷᱟ ᱫᱚ ᱤᱧ ᱦᱚᱸᱧ ᱧᱮᱞ ᱠᱟᱫᱟ᱾ ᱛᱚ ᱠᱟᱛᱷᱟ ᱦᱩᱭᱩᱜ ᱠᱟᱱᱟ, ᱩᱱᱠᱩ ᱡᱟᱦᱟᱸᱭ ᱠᱚ ᱥᱮᱸᱜᱮᱞ ᱧᱩᱛᱩᱢ ᱛᱮ ᱢᱤᱫᱴᱟᱝ ᱠᱟᱹᱢᱤ ᱦᱚᱨᱟ ᱥᱚᱢᱟᱡᱽ ᱨᱮᱠᱚ ᱵᱟᱛᱟᱨᱮᱫ ᱫᱚ, ᱚᱱᱟ ᱥᱮᱸᱜᱮᱞ ᱫᱚ ᱟᱠᱚ ᱡᱩᱸᱰᱤᱭᱟᱜ ᱠᱟᱱᱟ ᱠᱚ, ᱥᱚᱢᱟᱡᱽ ᱨᱮᱜᱮ ᱠᱚ ᱡᱩᱸᱰᱤᱭᱟᱜ ᱠᱟᱱᱟ᱾ ᱱᱩᱠᱩ ᱥᱚᱨᱵᱚᱛᱨᱚ ᱜᱮ ᱱᱚᱣᱟ ᱜᱚᱴᱟ ᱛᱷᱟᱱ ᱨᱮᱜᱮ ᱚᱱᱠᱟ ᱥᱮᱸᱜᱮᱞ ᱞᱮᱠᱟ ᱥᱮᱸᱜᱮᱞ ᱠᱚ ᱫᱷᱚᱨᱟᱣ ᱮᱫᱟ ᱥᱚᱢᱟᱡᱽ ᱛᱟᱞᱟᱨᱮ᱾ ᱱᱩᱠᱩ ᱢᱟᱹᱡᱷᱤ ᱠᱚ ᱡᱩᱸᱰᱤᱭᱟᱠᱚ ᱠᱟᱱᱟ, ᱢᱟᱹᱡᱷᱤ ᱠᱚ ᱨᱟᱯᱟᱜ ᱮᱫ ᱠᱚᱣᱟ ᱥᱮ ᱥᱚᱢᱟᱡᱽ ᱠᱚ ᱨᱟᱯᱟᱜ ᱮᱫᱟ᱾ ᱟᱨ ᱱᱚᱣᱟ ᱪᱮᱛᱟᱱ ᱨᱮ ᱤᱧᱟᱹᱜ ᱚᱱᱟ ᱥᱮᱸᱜᱮᱞ ᱧᱩᱛᱩᱢ ᱛᱮ ᱟᱵᱚ ᱥᱟᱹᱨᱤ ᱫᱷᱚᱨᱚᱢ ᱨᱮᱱᱟᱜ ᱠᱟᱹᱢᱤ ᱦᱚᱨᱟ ᱠᱚ ᱨᱟᱯᱟᱜ ᱥᱮ ᱟᱛᱟᱨ ᱨᱮᱱᱟᱜ, ᱡᱩᱸᱰᱤᱭᱟᱜ ᱨᱮᱱᱟᱜ ᱢᱤᱫᱴᱟᱝ ᱠᱟᱛᱷᱟ ᱠᱚ ᱞᱟᱹᱭ ᱫᱟᱠᱚ᱾ ᱤᱧ ᱫᱚ ᱚᱠᱚᱭ ᱨᱮᱱ ᱦᱚᱸ ᱱᱚᱝᱠᱟᱱ ᱴᱟᱠᱟ ᱦᱟᱛᱟᱣ ᱦᱚᱲ ᱫᱚᱧ ᱵᱟᱝ ᱠᱟᱱᱟ᱾ ᱤᱧ ᱫᱚ ᱠᱳᱱᱳ ᱫᱤᱱ ᱚᱠᱚᱭ ᱴᱷᱮᱱ ᱦᱚᱸ ᱴᱟᱠᱟ ᱵᱟᱹᱧ ᱦᱟᱛᱟᱣ ᱠᱟᱫᱟ᱾ ᱡᱩᱫᱤ ᱱᱚᱣᱟ ᱠᱟᱛᱷᱟ ᱩᱱᱤ ᱡᱟᱦᱟᱸᱭ ᱥᱮᱸᱜᱮᱞ ᱨᱮᱱ ᱯᱨᱚᱫᱤᱯ ᱢᱩᱨᱢᱩ ᱥᱮ ᱪᱮᱫ ᱛᱟᱭ ᱧᱩᱛᱩᱢ, ᱥᱟᱱᱛᱟᱞᱤ ᱥᱮᱸᱜᱮᱞ ᱱᱤᱭᱩᱡᱽ ᱮ ᱪᱟᱞᱟᱣᱮᱫ ᱫᱚ, ᱤᱭᱩᱴᱤᱭᱩᱵᱟᱨ, ᱩᱱᱤ ᱢᱤᱫᱴᱮᱱ ᱪᱮᱞᱮᱧᱡᱽ ᱤᱧ ᱮᱢᱟᱭ ᱠᱟᱱᱟ ᱡᱮ ᱡᱩᱫᱤ ᱱᱚᱣᱟ ᱟᱡ ᱮ ᱯᱨᱚᱢᱟᱱ ᱫᱟᱲᱮᱭᱟᱜᱼᱟ ᱡᱮ ᱱᱚᱣᱟ ᱤᱧ ᱴᱟᱠᱟᱧ ᱦᱟᱛᱟᱣ ᱟᱠᱟᱫᱟ, ᱛᱟᱦᱚᱞᱮ ᱠᱷᱟᱱ ᱫᱚ ᱤᱧᱟᱹᱜ ᱟᱡ ᱡᱟᱦᱟᱸ ᱠᱟᱛᱷᱟᱭ ᱢᱮᱱᱟ, ᱟᱡ ᱛᱤᱱᱟᱹᱜ ᱞᱟᱠᱷ ᱴᱟᱠᱟ ᱱᱚᱣᱟ ᱨᱮᱱᱟᱜ ᱟᱡ ᱢᱤᱫᱴᱟᱝ ᱵᱮᱰᱤᱝ ᱡᱩᱫᱤ ᱫᱚᱦᱚᱭ ᱠᱷᱟᱱ ᱫᱚ ᱤᱧ ᱨᱟᱹᱡᱤ ᱢᱤᱱᱟᱹᱧᱟ᱾ ᱟᱨ ᱟᱡ ᱥᱚᱸᱜᱮ ᱱᱚᱣᱟ ᱥᱟᱢᱟᱝ ᱥᱟᱢᱱᱤ ᱜᱟᱞᱢᱟᱨᱟᱣ ᱠᱟᱛᱮ ᱱᱚᱣᱟ ᱠᱟᱛᱷᱟ ᱡᱩᱫᱤ ᱟᱡ ᱮ ᱢᱚᱠᱟᱵᱤᱞᱟ ᱠᱚᱨᱟᱣ ᱫᱟᱲᱮᱭᱟᱜᱼᱟ, ᱛᱟᱦᱚᱞᱮ ᱠᱷᱟᱱ ᱫᱚ ᱤᱧ ᱫᱚ ᱱᱚᱣᱟ ᱱᱮᱴᱣᱟᱨᱠ ᱠᱷᱚᱱᱤᱧ ᱚᱪᱚᱜᱚᱜ ᱟᱹᱧ, ᱥᱟᱦᱟᱜ ᱟᱹᱧ, ᱮᱵᱚᱝ ᱩᱱᱤ ᱡᱟᱦᱟᱸᱭ ᱢᱮᱱᱟ ᱤᱧ ᱵᱚᱦᱚᱜ ᱤᱧ ᱛᱤᱨᱩᱵ ᱚᱱᱟ ᱥᱟᱢᱟᱝ ᱨᱮ᱾ ᱟᱨ ᱡᱩᱫᱤ ᱱᱚᱣᱟ ᱵᱟᱭ ᱯᱨᱚᱢᱟᱱᱟ, ᱛᱟᱦᱚᱞᱮ ᱠᱷᱟᱱ ᱠᱤᱱᱛᱩ ᱟᱡ ᱥᱟᱢᱵᱲᱟᱣ ᱜᱮ ᱛᱟᱦᱮᱱ ᱢᱟ ᱱᱚᱣᱟ ᱠᱟᱛᱷᱟ ᱡᱮ ᱥᱚᱢᱟᱡᱽ ᱛᱟᱞᱟ ᱤᱧ ᱧᱩᱛᱩᱢ ᱛᱮ ᱢᱤᱫᱴᱟᱝ ᱠᱟᱛᱷᱟ ᱟᱡ ᱮ ᱥᱚᱢᱟᱡᱽ ᱨᱮ ᱟᱹᱲᱛᱤᱭᱮᱫ ᱫᱚᱭ, ᱫᱤᱥᱚᱢ ᱛᱟᱞᱟᱨᱮ ᱢᱤᱫᱴᱟᱝ ᱥᱟᱹᱨᱤ ᱫᱷᱚᱨᱚᱢ ᱨᱮᱱ ᱯᱨᱚᱪᱟᱨᱤᱭᱟᱹ ᱠᱟᱱ ᱦᱤᱥᱟᱹᱵ ᱛᱮ ᱤᱧᱟᱹᱜ ᱢᱤᱫᱴᱟᱝ ᱚᱯᱚᱨᱟᱫᱷ ᱮ ᱥᱟᱵ ᱮᱫ ᱫᱚ, ᱱᱚᱣᱟ ᱨᱮᱱᱟᱜ ᱠᱤᱱᱛᱩ ᱵᱮᱵᱚᱥᱛᱷᱟ ᱤᱧ ᱦᱟᱛᱟᱣ ᱫᱟᱲᱮᱭᱟᱜᱼᱟ, ᱚᱱᱟ ᱤᱧᱟᱹᱜ ᱚᱱᱠᱟᱱ ᱢᱟᱱᱥᱩ ᱚᱱᱠᱟᱱᱟᱜ ᱫᱟᱲᱮ ᱢᱮᱱᱟᱜᱼᱟ᱾ ᱛᱚ ᱛᱟᱦᱞᱮ ᱱᱤᱛᱚᱜ ᱱᱚᱣᱟ ᱪᱮᱫ ᱜᱷᱚᱴᱚᱱᱟ ᱪᱮᱫ ᱦᱩᱭ ᱞᱮᱱᱟ, ᱡᱟᱦᱟᱸ ᱪᱮᱱᱮᱞ ᱩᱫᱩᱜ ᱠᱟᱛᱮ ᱱᱚᱣᱟ ᱠᱟᱛᱷᱟ ᱟᱡ ᱮ ᱞᱟᱹᱭᱮᱫ ᱫᱚ, ᱚᱱᱟ ᱫᱚ ᱦᱩᱭᱩᱜ ᱠᱟᱱᱟ ᱡᱮ ᱱᱚᱜᱼᱚᱭ ᱡᱮ 15 ᱱᱚᱵᱷᱮᱢᱵᱚᱨ 2024 ᱨᱮ ᱱᱩᱠᱩ ᱯᱚᱥᱪᱤᱢ ᱵᱚᱝᱜᱚ ᱥᱚᱨᱠᱟᱨᱟᱜ ᱟᱹᱫᱤᱵᱟᱹᱥᱤ ᱡᱚᱭ ᱡᱚᱦᱟᱨ ᱢᱤᱫᱴᱟᱝ ᱟᱹᱫᱤᱵᱟᱹᱥᱤ ᱢᱮᱞᱟ ᱠᱚ ᱱᱩᱠᱩ ᱠᱚ ᱥᱮᱨᱢᱟ ᱜᱮᱠᱚ ᱱᱚᱣᱟ ᱠᱚ ᱪᱟᱞᱟᱣᱟ᱾ ᱱᱚᱣᱟ ᱨᱮ ᱟᱹᱫᱤᱵᱟᱹᱥᱤ ᱠᱚᱣᱟᱜ ᱠᱨᱤᱥᱴᱤ ᱠᱟᱞᱪᱟᱨ, ᱟᱹᱫᱤᱵᱟᱹᱥᱤ ᱠᱚᱣᱟᱜ ᱥᱚᱢᱟᱡᱽ ᱵᱮᱵᱚᱥᱛᱷᱟ, ᱟᱹᱫᱤᱵᱟᱹᱥᱤ ᱠᱚᱣᱟᱜ ᱟᱠᱚᱣᱟᱜ ᱡᱟᱦᱟᱸ ᱜᱷᱟᱨᱟᱱᱟ ᱥᱚᱝᱥᱠᱨᱤᱛᱤ, ᱱᱚᱣᱟ ᱨᱮᱱᱟᱜ ᱜᱮ ᱩᱱᱠᱩ ᱢᱤᱫᱴᱟᱝ ᱟᱠᱚ ᱠᱟᱞᱪᱟᱨ ᱟᱠᱚ ᱥᱮ ᱜᱟᱞᱚᱪ ᱟᱠᱚ᱾ ᱟᱨ ᱱᱚᱜᱼᱚ ᱱᱚᱣᱟ ᱡᱟᱦᱟᱸ ᱠᱟᱹᱢᱤ ᱦᱚᱨᱟ ᱠᱚ ᱟᱹᱲᱛᱤ ᱫᱚ, ᱱᱚᱣᱟ ᱫᱚ ᱟᱵᱚ ᱮᱠᱮᱱ ᱦᱚᱲ ᱛᱮᱜᱮ, ᱟᱹᱫᱤᱵᱟᱹᱥᱤ ᱠᱚ ᱛᱮᱜᱮ ᱱᱚᱣᱟ ᱫᱚ, ᱱᱚᱜᱼᱚ ᱱᱚᱣᱟ ᱯᱨᱳᱜᱨᱟᱢ ᱫᱚ ᱠᱚᱱᱴᱨᱳᱞᱚᱜᱼᱟ᱾ ᱟᱫᱚ ᱟᱹᱫᱤᱵᱟᱹᱥᱤ ᱠᱚ ᱢᱩᱫᱽᱨᱮ ᱮᱴᱟᱜ ᱟᱹᱫᱤᱵᱟᱹᱥᱤ ᱠᱚ ᱢᱟ ᱟᱠᱚ ᱟᱹᱫᱤᱵᱟᱹᱥᱤᱛᱛᱚ ᱨᱮᱜᱮ ᱵᱟᱹᱱᱩᱜ ᱠᱚ᱾ ᱛᱟᱦᱚᱞᱮ ᱠᱷᱟᱱ ᱱᱚᱜᱼᱚᱭ ᱡᱟᱦᱟᱸᱭ ᱟᱵᱚ ᱦᱚᱲ ᱜᱮ, ᱟᱵᱚ ᱥᱟᱱᱛᱟᱲ ᱟᱹᱫᱤᱵᱟᱹᱥᱤ ᱡᱟᱦᱟᱸᱭ ᱢᱮᱱᱟᱜ ᱵᱚᱱ ᱫᱚ, ᱥᱟᱹᱨᱤ ᱫᱷᱚᱨᱚᱢ ᱨᱮᱱ ᱟᱹᱫᱤᱵᱟᱹᱥᱤ ᱡᱟᱦᱟᱸᱭ ᱢᱮᱱᱟᱜ ᱵᱚᱱ ᱫᱚ, ᱛᱟᱦᱚᱞᱮ ᱟᱵᱚ ᱜᱮ ᱱᱚᱣᱟ ᱠᱚᱫᱚ ᱵᱚᱱ ᱠᱚᱱᱴᱨᱳᱞᱟ᱾ ᱛᱟᱦᱚᱞᱮ ᱱᱚᱜᱼᱚᱭ ᱡᱮ ᱱᱚᱣᱟ ᱪᱟᱞᱟᱣᱮᱱ ᱫᱤᱱ ᱨᱮ ᱡᱮ 15 ᱱᱚᱵᱷᱮᱢᱵᱚᱨ ᱡᱟᱦᱟᱸ ᱱᱩᱠᱩ ᱟᱹᱫᱤᱵᱟᱹᱥᱤ ᱢᱮᱞᱟ ᱥᱮ ᱡᱚᱭ ᱡᱚᱦᱟᱨ ᱢᱮᱞᱟ ᱧᱩᱛᱩᱢ ᱠᱟᱛᱮ ᱯᱚᱥᱪᱤᱢ ᱵᱚᱝᱜᱚ ᱥᱚᱨᱠᱟᱨ ᱥᱮ ᱱᱚᱰᱮᱱᱤᱡ ᱡᱟᱦᱟᱸᱭ ᱴᱤᱮᱢᱥᱤ ᱜᱚᱵᱷᱢᱮᱱᱴ ᱱᱚᱜᱼᱚ ᱱᱟ ᱪᱟᱦᱞᱮ ᱠᱟᱹᱢᱤ ᱦᱚᱨᱟᱭ ᱜᱚᱴᱟ ᱯᱚᱥᱪᱤᱢ ᱵᱚᱝᱜᱚ ᱡᱚᱛᱚ ᱵᱞᱚᱠ ᱨᱮ ᱱᱚᱣᱟ ᱪᱟᱞᱟᱣᱮᱫ ᱫᱚ, ᱱᱚᱜᱼᱚ ᱱᱚᱣᱟ ᱪᱟᱞᱟᱣ ᱨᱮ ᱤᱧ ᱦᱚᱸᱠᱚ ᱢᱤᱫᱴᱟᱝ ᱠᱚ ᱥᱮᱨᱢᱟ ᱥᱮᱨᱢᱟ ᱠᱚ ᱱᱮᱣᱛᱟᱧ ᱜᱮᱭᱟ᱾ ᱟᱨ ᱱᱚᱣᱟ ᱨᱮᱱᱟᱜ ᱠᱟᱛᱷᱟ ᱫᱚ ᱪᱮᱫ ᱦᱩᱭᱩᱜ ᱠᱟᱱᱟ ᱡᱮ ᱚᱸᱰᱮ ᱟᱹᱫᱤᱵᱟᱹᱥᱤ, ᱟᱵᱚ ᱦᱚᱲ ᱦᱚᱯᱚᱱᱟᱜ ᱥᱟᱱᱛᱟᱲ ᱡᱟᱹᱛᱤᱭᱟᱜ ᱟᱵᱚᱣᱟᱜ ᱮᱱᱮᱡ ᱥᱮᱨᱮᱧ, ᱟᱵᱚᱣᱟᱜ ᱠᱟᱞᱪᱟᱨ, ᱟᱵᱚᱣᱟᱜ ᱫᱷᱚᱨᱢᱤᱭᱚ ᱵᱮᱵᱚᱥᱛᱷᱟ, ᱟᱵᱚᱣᱟᱜ ᱚᱱᱟ ᱠᱟᱛᱷᱟ ᱠᱚ ᱦᱟᱭᱞᱟᱭᱤᱴᱟ᱾ ᱛᱟᱦᱞᱮ ᱵᱚᱨᱫᱷᱚᱢᱟᱱ ᱫᱩᱭ ᱵᱤᱰᱤᱳ ᱨᱮᱱ ᱱᱩᱠᱩ ᱟᱵᱚ ᱦᱚᱲ ᱠᱚ ᱜᱤᱫᱽᱨᱟᱹ ᱠᱚ ᱱᱚᱣᱟ ᱠᱚ ᱠᱚᱱᱴᱨᱳᱞᱮᱫ ᱛᱟᱦᱮᱸᱫ᱾ ᱱᱩᱠᱩ ᱥᱚᱝᱜᱚᱴᱷᱚᱱ ᱠᱚ ᱛᱟᱦᱮᱸ ᱠᱟᱱᱟ ᱵᱚᱨᱫᱷᱚᱢᱟᱱ ᱡᱮᱞᱟ ᱡᱟᱦᱮᱨ ᱢᱤᱫᱴᱟᱝ ᱟᱵᱚᱣᱟᱜ, ᱟᱵᱚ ᱦᱚᱲ ᱦᱚᱯᱚᱱᱟᱜ ᱢᱤᱫᱴᱟᱝ ᱥᱚᱝᱜᱚᱴᱷᱚᱱ ᱢᱮᱱᱟᱜᱼᱟ, ᱵᱚᱨᱫᱷᱚᱢᱟᱱ ᱡᱮᱞᱟ ᱨᱮ ᱢᱤᱫᱴᱟᱝ ᱡᱟᱦᱮᱨ ᱛᱷᱟᱱ ᱢᱮᱱᱟᱜᱼᱟ᱾ ᱚᱱᱟ ᱡᱟᱦᱮᱨ ᱛᱷᱟᱱ ᱠᱮᱱᱫᱨᱤᱠ, ᱚᱱᱟ ᱡᱟᱦᱮᱨ ᱛᱷᱟᱱ ᱵᱮᱲᱦᱟᱭ ᱜᱮ ᱥᱚᱝᱜᱚᱴᱷᱚᱱ ᱢᱮᱱᱟᱜᱼᱟ᱾ ᱱᱩᱠᱩ ᱨᱮᱱ ᱡᱟᱦᱟᱸᱭ ᱦᱚᱲ ᱠᱚ ᱛᱟᱦᱮᱸ ᱠᱟᱱᱟ, ᱱᱩᱠᱩ ᱠᱚ ᱚᱱᱟ ᱠᱚ ᱢᱮᱱ ᱫᱟ ᱠᱚ ᱵᱚᱨᱫᱷᱚᱢᱟᱱ 2 ᱵᱤᱰᱤᱳ ᱨᱮ ᱡᱮᱦᱮᱛᱩ ᱧᱩᱨᱩᱜ ᱠᱟᱱᱟ, ᱚᱱᱟ ᱠᱚᱱᱴᱨᱳᱞ ᱞᱮᱫᱟ ᱠᱚ᱾ ᱟᱨ ᱟᱵᱚ ᱢᱟᱹᱡᱷᱤ ᱯᱟᱨᱜᱟᱱᱟ ᱢᱚᱦᱚᱞ, ᱱᱩᱠᱩ ᱵᱟᱫᱚᱞ ᱠᱤᱥᱠᱩ ᱜᱨᱩᱯ, ᱱᱚᱣᱟ ᱯᱚᱱᱚᱛ ᱯᱟᱨᱜᱟᱱᱟ ᱢᱚᱦᱚᱞ ᱨᱮᱱ ᱡᱟᱦᱟᱸᱭ ᱥᱚᱝᱜᱚᱴᱷᱚᱱ ᱠᱚ ᱤᱧ ᱠᱚ ᱫᱩ ᱫᱮᱞᱟᱫᱤᱧᱟ᱾ ᱟᱨ ᱚᱸᱰᱮᱱᱤᱡ ᱵᱤᱰᱤᱳ ᱤᱧ ᱢᱤᱫᱴᱟᱝ ᱪᱤᱴᱷᱤ ᱮᱢᱟᱫᱤᱧᱟ ᱡᱮ ᱚᱸᱰᱮ ᱟᱢ ᱱᱮᱣᱛᱟᱭᱮᱫ ᱢᱮᱭᱟ ᱞᱮ, ᱥᱟᱱᱛᱟᱲ ᱡᱟᱹᱛᱤᱭᱟᱜ ᱟᱵᱚᱣᱟᱜ ᱠᱨᱤᱥᱴᱤ ᱠᱟᱞᱪᱟᱨ ᱥᱚᱝᱥᱠᱨᱤᱛᱤ ᱱᱚᱣᱟ ᱨᱮᱱᱟᱜ ᱠᱟᱛᱷᱟ ᱥᱟᱵ ᱨᱟᱠᱟᱵ ᱞᱟᱹᱜᱤᱫ ᱟᱞᱮ ᱞᱮ ᱱᱮᱣᱛᱟᱭᱮᱫ ᱢᱮᱭᱟ᱾ ᱟᱫᱚ ᱚᱸᱰᱮ ᱤᱧ ᱪᱟᱞᱟᱣ ᱮᱱᱟᱹᱧ ᱤᱧᱟᱹᱜ ᱯᱚᱠᱮᱴ ᱨᱮᱱᱟᱜ ᱜᱟᱹᱰᱤ ᱵᱷᱟᱲᱟ ᱠᱟᱛᱮ, ᱪᱮᱫᱟᱜ ᱡᱟᱹᱛᱤ ᱥᱟᱨᱛᱷᱚ ᱨᱮ ᱟᱵᱚ ᱥᱚᱢᱟᱡᱽ ᱨᱮᱱ ᱦᱚᱲ ᱠᱚ ᱡᱟᱣᱨᱟᱜ ᱟᱠᱚ᱾ ᱟᱵᱚ ᱵᱚᱨᱫᱷᱚᱢᱟᱱ 2 ᱵᱤᱰᱤᱳ ᱨᱮ 70ᱴᱤ ᱢᱟᱹᱡᱷᱤ ᱠᱚ ᱦᱚᱦᱚ ᱠᱟᱛᱮ ᱠᱚ ᱱᱩᱠᱩ ᱠᱚ ᱢᱟᱹᱱ ᱠᱮᱫ ᱠᱚᱣᱟ ᱠᱚ᱾ ᱟᱫᱚ ᱱᱚᱜᱼᱚ ᱱᱚᱣᱟ ᱨᱮ, ᱱᱚᱣᱟ ᱚᱵᱚᱥᱛᱷᱟᱱ ᱨᱮ ᱦᱮᱡ ᱠᱟᱛᱮ ᱚᱱᱟ ᱡᱟᱭᱜᱟ ᱨᱮ ᱤᱧ ᱥᱯᱤᱪ ᱠᱟᱹᱫᱟᱹᱧ, ᱥᱚᱢᱟᱡᱽ ᱨᱮᱱᱟᱜ ᱠᱟᱛᱷᱟᱧ ᱞᱟᱹᱭ ᱠᱟᱫᱟ, ᱟᱵᱚ ᱥᱟᱱᱛᱟᱲ ᱡᱟᱹᱛᱤᱭᱟᱜ ᱪᱮᱫ ᱠᱟᱱᱟ, ᱟᱵᱚ ᱥᱚᱝᱥᱠᱨᱤᱛᱤ ᱪᱮᱫ ᱠᱟᱱᱟ, ᱫᱷᱟᱹᱨᱛᱤ ᱡᱟᱠᱟᱛ ᱨᱮᱱᱟᱜ ᱛᱤᱱᱟᱹᱜ ᱥᱚᱝᱥᱠᱨᱤᱛᱤ ᱢᱮᱱᱟᱜᱼᱟ, ᱚᱱᱟ ᱥᱚᱸᱜᱮ ᱟᱵᱚ ᱥᱚᱝᱥᱠᱨᱤᱛᱤ ᱫᱚ ᱥᱟᱵ ᱨᱟᱠᱟᱵ ᱦᱩᱭᱩᱜᱼᱟ᱾ ᱫᱤᱠᱩ ᱛᱟᱞᱟᱨᱮ ᱮᱠᱮᱱ ᱟᱵᱚ ᱟᱵᱚ ᱡᱮᱴᱷᱚ ᱞᱮᱱᱠᱷᱟᱱ ᱛᱚ ᱵᱟᱝ ᱜᱟᱱᱚᱜᱼᱟ᱾ ᱫᱮᱥ ᱫᱤᱥᱚᱢ ᱨᱮ ᱠᱚᱢᱯᱟᱨᱮᱴᱤᱵᱷ ᱥᱴᱮᱴᱢᱮᱱᱴ ᱨᱮ ᱟᱵᱚᱣᱟᱜ ᱥᱴᱮᱴᱢᱮᱱᱴ ᱥᱟᱢᱟᱝ ᱦᱩᱭᱩᱜᱼᱟ ᱡᱮ ᱟᱞᱮᱭᱟᱜ ᱱᱚᱜᱼᱚᱭ ᱡᱮ ᱯᱨᱟᱪᱤᱱᱛᱚᱢᱚ ᱫᱷᱚᱨᱢᱚ ᱠᱟᱱ ᱫᱚ, ᱱᱚᱣᱟ ᱦᱤᱱᱫᱩ ᱫᱷᱚᱨᱢᱚ ᱠᱷᱚᱱᱟᱜ ᱡᱮ ᱤᱥᱟᱹᱭ ᱫᱷᱚᱨᱢᱚ ᱠᱷᱚᱱᱟᱜ ᱥᱮ ᱮᱴᱟᱜ ᱫᱷᱚᱨᱢᱚ ᱠᱷᱚᱱᱟᱜ ᱵᱟᱝ ᱱᱤᱪᱟᱹᱲᱟ᱾ ᱱᱚᱣᱟ ᱠᱟᱛᱷᱟ ᱨᱮᱱᱟᱜ ᱚᱸᱰᱮ ᱥᱯᱤᱪ ᱤᱧ ᱮᱢ ᱠᱟᱫᱟ᱾ ᱱᱚᱣᱟ ᱥᱯᱤᱪ ᱨᱮ ᱮᱢ ᱨᱮ ᱟᱹᱰᱤ ᱨᱚᱠᱚᱢ ᱠᱩᱠᱞᱤ ᱨᱚᱯᱚᱲ ᱦᱩᱭ ᱠᱟᱱᱟ, ᱟᱹᱰᱤ ᱩᱛᱟᱹᱨ ᱦᱚᱲ ᱤᱧ ᱠᱚ ᱱᱚᱝᱠᱟ ᱛᱮᱞᱟ ᱠᱚ ᱠᱩᱞᱤ ᱠᱟᱫᱤᱧᱟ, ᱚᱱᱟᱧ ᱥᱯᱤᱪ ᱠᱟᱫᱟ᱾ ᱟᱨ ᱤᱧ ᱡᱟᱦᱟᱸᱧ ᱥᱯᱤᱪ ᱮᱫ ᱫᱚ, ᱠᱟᱛᱷᱟᱧ ᱞᱟᱹᱭᱮᱫ ᱫᱚ, ᱚᱱᱟ ᱥᱚᱸᱜᱮ ᱥᱚᱸᱜᱮ ᱛᱮ ᱟᱵᱚᱨᱮᱱ ᱦᱚᱲᱟᱜ ᱱᱚᱣᱟ ᱮᱱᱮᱡ ᱥᱮᱨᱮᱧ, ᱱᱚᱣᱟ ᱥᱮᱨᱮᱧ ᱮᱠᱷᱚᱱ ᱮᱴᱟᱜ ᱡᱟᱦᱟᱸᱭ ᱟᱹᱫᱤᱵᱟᱹᱥᱤ ᱱᱩᱠᱩ ᱢᱟ ᱠᱚ ᱵᱟᱹᱱᱩᱜ ᱠᱚᱜᱮ, ᱟᱠᱚᱣᱟᱜ ᱫᱷᱚᱨᱚᱢ ᱨᱮᱜᱮ ᱵᱟᱹᱱᱩᱜ ᱠᱚᱣᱟ, ᱩᱱᱠᱩ ᱢᱟ ᱚᱠᱚᱭ ᱦᱚᱸ ᱵᱟᱹᱱᱩᱜ ᱠᱚᱣᱟ᱾ ᱢᱤᱫ ᱵᱟᱨ ᱦᱚᱸᱠᱚ ᱛᱟᱦᱮᱸ ᱠᱟᱱ ᱨᱮᱦᱚᱸ ᱩᱱᱠᱩ ᱦᱚᱸᱠᱚ ᱥᱟᱹᱦᱤ ᱡᱩᱦᱤ ᱠᱮᱫᱟ᱾ ᱟᱫᱚ ᱱᱚᱜᱼᱚ ᱱᱚᱣᱟ ᱦᱩᱭᱩᱜ ᱠᱟᱱᱟ ᱜᱷᱚᱴᱚᱱᱟ᱾ ᱟᱫᱚ ᱱᱚᱣᱟ ᱧᱮᱞ ᱠᱟᱛᱮ ᱡᱩᱫᱤ ᱢᱤᱫ ᱦᱚᱲ ᱟᱡ ᱮᱛᱠᱟ ᱤᱭᱟᱹ ᱞᱮᱠᱟ ᱟᱹᱭᱠᱟᱹᱣ ᱠᱮᱫᱟᱭ ᱡᱮ ᱵᱟᱝ, ᱛᱟᱦᱚᱞᱮ ᱴᱟᱠᱟᱭ ᱡᱚᱢ ᱮᱫᱟ, ᱟᱥᱚᱞᱮ ᱱᱤᱡᱮᱨᱟᱜ ᱠᱟᱛᱷᱟ ᱡᱮᱢᱚᱱ ᱟᱠᱚ ᱠᱚ, ᱟᱨ ᱩᱱᱠᱩ ᱠᱚ ᱢᱚᱱᱮᱭᱟ ᱦᱚᱭᱛᱳ ᱡᱚᱛᱚ ᱦᱚᱲ ᱜᱮ ᱚᱱᱠᱟ ᱴᱟᱠᱟ ᱠᱚ ᱡᱚᱢᱟ᱾ ᱛᱟᱦᱚᱞᱮ ᱤᱧ ᱫᱚ ᱱᱚᱣᱟ ᱫᱚ, ᱱᱚᱜᱼᱚ ᱱᱟ ᱠᱟᱛᱷᱟ ᱤᱧ ᱵᱤᱨᱳᱫᱷ ᱮᱫᱟ᱾ ᱟᱨ ᱱᱚᱣᱟ ᱨᱮᱱᱟᱜ ᱫᱚ ᱠᱤ ᱢᱤᱫᱴᱟᱝ ᱠᱚᱴᱨᱟ ᱤᱧ ᱱᱚᱣᱟ ᱤᱭᱟᱹᱧ ᱞᱟᱹᱭ ᱮᱫᱟ ᱡᱮ ᱱᱩᱭ ᱡᱩᱫᱤ ᱵᱟᱭ ᱯᱨᱚᱢᱟᱱ ᱫᱟᱲᱮᱭᱟᱜ ᱠᱷᱟᱱ, ᱛᱟᱦᱚᱞᱮ ᱠᱤᱱᱛᱩ ᱱᱚᱣᱟ ᱨᱮᱱᱟᱜ ᱵᱮᱵᱚᱥᱛᱷᱟ ᱡᱟᱦᱟᱸ ᱦᱟᱛᱟᱣ ᱦᱩᱭᱩᱜᱼᱟ, ᱚᱱᱟ ᱤᱧ ᱦᱟᱛᱟᱣᱟᱹᱧ᱾ ᱱᱚᱜᱼᱚ ᱱᱚᱣᱟ ᱠᱟᱛᱷᱟ᱾ ᱮᱠᱮᱵᱟᱨᱮ᱾ ᱚᱱᱟ ᱥᱟᱶᱛᱮ ᱡᱟᱦᱟᱸ ᱞᱮᱠᱟ ᱟᱡ ᱮ ᱞᱟᱹᱞᱟᱹᱭ ᱠᱟᱱᱟᱭ ᱥᱮ ᱡᱟᱦᱟᱸ ᱞᱮᱠᱟ ᱟᱡᱟᱜ ᱡᱟᱦᱟᱸ ᱦᱟᱸᱜ ᱵᱷᱤᱰᱤᱭᱳ ᱠᱞᱤᱯ ᱛᱟᱭ, ᱚᱸᱰᱮ ᱡᱟᱦᱟᱸ ᱞᱮᱠᱟ ᱤᱝᱜᱤᱛ ᱮ ᱮᱢ ᱮᱫᱟᱭ, ᱟᱢ ᱡᱟᱦᱟᱸ ᱦᱟᱸᱜ ᱢᱟᱱᱮ ᱠᱟᱛᱷᱟᱢ ᱫᱚᱦᱚ ᱠᱟᱫᱟ ᱥᱮ ᱠᱟᱛᱷᱟᱢ ᱞᱟᱹᱭᱮᱫ ᱛᱟᱦᱮᱱ, ᱩᱱ ᱚᱠᱛᱚ ᱚᱱᱟ ᱛᱟᱭᱱᱚᱢ ᱨᱮᱜᱮ ᱚᱱᱟ ᱵᱮᱱᱟᱨ ᱨᱮ ᱡᱟᱦᱟᱸ ᱫᱚ ᱦᱟᱸᱜ ᱢᱩᱠᱠᱷᱚ ᱢᱚᱱᱛᱨᱤᱭᱟᱜ, ᱢᱟᱱᱮ ᱳᱭᱮᱥᱴ ᱵᱮᱝᱜᱚᱞ ᱜᱚᱵᱷᱚᱨᱱᱢᱮᱱᱴ ᱟᱜ ᱪᱤᱛᱟᱹᱨ ᱢᱮᱱᱟᱜᱼᱟ, ᱩᱱᱤᱭᱟᱜ ᱪᱤᱛᱟᱹᱨ ᱢᱮᱱᱟᱜᱼᱟ, ᱮᱱᱠᱷᱟᱱ ᱚᱱᱟᱨᱮ ᱤᱝᱜᱤᱛ ᱮᱫᱟᱭ, ᱞᱟᱹᱭᱫᱟ ᱱᱩᱭ ᱴᱷᱮᱱ ᱠᱷᱚᱱᱟᱜ ᱱᱩᱭᱟᱜ ᱪᱤᱛᱟᱹᱨ ᱛᱟᱭᱱᱚᱢ ᱨᱮ ᱪᱮᱫᱟᱜ ᱢᱮᱱᱟᱜᱼᱟ, ᱪᱮᱫ ᱮᱢ ᱞᱟᱹᱭᱟ? ᱦᱮᱸ, ᱱᱚᱰᱮ ᱫᱚ ᱦᱟᱸᱜ ᱱᱩᱠᱩ ᱡᱟᱦᱟᱸᱭ ᱨᱟᱡᱽᱱᱳᱭᱛᱤᱠ, ᱢᱤᱫᱴᱟᱝ ᱨᱟᱡᱽᱱᱳᱭᱛᱤᱠ ᱫᱚᱞ ᱜᱮᱛᱚ ᱥᱚᱨᱠᱟᱨ ᱠᱚ ᱪᱟᱞᱟᱣᱟ᱾ ᱱᱩᱠᱩ ᱟᱠᱚᱣᱟᱜ ᱡᱟᱦᱟᱸ ᱞᱳᱜᱳ ᱢᱮᱱᱟᱜ ᱛᱟᱠᱚᱣᱟ, ᱢᱚᱢᱚᱛᱟ ᱵᱮᱱᱟᱨᱡᱤ ᱟᱠᱚ ᱢᱤᱫᱴᱟᱝ ᱥᱚᱨᱠᱟᱨᱟᱜ ᱢᱤᱫᱴᱟᱝ ᱞᱳᱜᱳ ᱠᱟᱱᱟ, ᱱᱚᱣᱟ ᱞᱳᱜᱳ ᱟᱠᱚ ᱠᱚ ᱫᱚᱦᱚᱭᱟ ᱚᱸᱰᱮ᱾ ᱮᱱᱦᱤᱞᱳᱜ ᱟᱨ ᱢᱤᱫᱴᱟᱝ ᱡᱮ ᱵᱟᱭ ᱞᱚᱠᱠᱷᱚ ᱠᱟᱫᱟ ᱩᱱᱤ ᱦᱚᱲ ᱛᱚ, ᱚᱱᱟ ᱫᱚ ᱱᱚᱰᱮ ᱮᱱᱦᱤᱞᱳᱜ ᱛᱟᱦᱮᱸ ᱠᱟᱱᱟ ᱱᱩᱭ ᱟᱵᱚ ᱩᱞᱜᱩᱞᱟᱱ ᱨᱮᱱ ᱡᱟᱦᱟᱸᱭ ᱟᱵᱚ ᱦᱩᱞᱜᱟᱹᱨᱤᱭᱟᱹ ᱠᱟᱱᱟᱭ, ᱵᱤᱨᱥᱟ ᱢᱩᱱᱰᱟ, ᱮᱱᱦᱤᱞᱳᱜ ᱡᱟᱱᱟᱢ ᱢᱟᱦᱟ ᱛᱟᱦᱮᱸ ᱠᱟᱱᱟ᱾ ᱮᱱᱦᱤᱞᱳᱜ ᱵᱤᱨᱥᱟ ᱢᱩᱱᱰᱟ ᱡᱟᱱᱟᱢ ᱢᱟᱦᱟ ᱨᱮ ᱚᱸᱰᱮ ᱤᱧ ᱦᱚᱸ ᱢᱟᱞᱟᱧ ᱮᱢ ᱠᱟᱫᱟ, ᱥᱮ ᱚᱱᱟᱨᱮ ᱤᱧ ᱦᱚᱸ ᱚᱸᱰᱮ ᱱᱚᱣᱟ ᱠᱟᱛᱷᱟ ᱨᱮ ᱤᱧ ᱰᱚᱵᱚᱜ ᱡᱚᱦᱟᱨᱤᱧ ᱪᱟᱞ ᱟᱠᱟᱫᱟ, ᱥᱮ ᱟᱞᱮ ᱥᱟᱱᱟᱢ ᱡᱟᱦᱟᱸᱭ ᱠᱚ ᱛᱟᱦᱮᱸ ᱠᱟᱱᱟ, ᱥᱟᱱᱟᱢ ᱦᱚᱲ ᱱᱚᱣᱟ ᱥᱚᱢᱢᱟᱱ ᱠᱚ ᱩᱫᱩᱜ ᱟᱠᱟᱫᱟ᱾ ᱩᱱᱤᱭᱟᱜ ᱫᱚ ᱪᱤᱛᱟᱹᱨ ᱛᱟᱦᱮᱸ ᱠᱟᱱᱟ᱾ ᱛᱟᱦᱞᱮ ᱱᱚᱜᱼᱚᱭ ᱡᱮ ᱟᱵᱚᱨᱮᱱ ᱵᱤᱨ ᱵᱟᱱᱴᱟ, ᱟᱵᱚ ᱟᱹᱫᱤᱵᱟᱹᱥᱤ ᱛᱚᱛᱷᱟ ᱵᱤᱥᱥᱚ ᱨᱮᱱ ᱥᱮ ᱵᱷᱟᱨᱚᱛ ᱵᱚᱨᱥᱚ ᱨᱮᱱ ᱱᱩᱠᱩ ᱱᱤᱯᱤᱲᱤᱛᱚ ᱥᱮ ᱞᱟᱛᱟᱨ ᱦᱚᱲ ᱠᱚ ᱵᱟᱧᱪᱟᱣ ᱠᱚ ᱞᱟᱹᱜᱤᱫ ᱡᱟᱦᱟᱸᱭ ᱦᱚᱲᱮ ᱟᱵᱚ ᱡᱤᱣᱤ ᱟᱞᱟᱭ ᱟᱠᱟᱫ ᱫᱚ, ᱢᱚᱴᱮ 25 ᱵᱚᱪᱷᱚᱨ ᱵᱚᱭᱮᱥ ᱨᱮ ᱡᱤᱣᱤ ᱥᱮᱱ ᱮᱱ ᱛᱟᱭ ᱫᱚ, ᱥᱮ 21 ᱵᱚᱪᱷᱚᱨ ᱵᱚᱭᱮᱥ ᱨᱮ ᱚᱱᱠᱟᱱᱟᱜ ᱢᱤᱫᱴᱟᱝ ᱢᱮᱱᱟᱜᱼᱟ᱾ ᱛᱟᱦᱞᱮ ᱠᱷᱟᱱ ᱱᱤᱭᱟᱹ ᱚᱵᱚᱥᱛᱷᱟ ᱨᱮ ᱱᱩᱭ ᱚᱱᱟ ᱵᱤᱨᱥᱟ ᱢᱩᱱᱰᱟ ᱪᱤᱛᱟᱹᱨ ᱫᱚ ᱵᱟᱭ ᱧᱮᱞ ᱞᱮᱫᱟ᱾ ᱢᱩᱠᱠᱷᱚ ᱢᱚᱱᱛᱨᱤᱭᱟᱜ ᱪᱤᱛᱟᱹᱨ ᱛᱟᱦᱮᱱ ᱠᱷᱟᱱ ᱚᱱᱟ ᱫᱚ ᱥᱚᱨᱠᱟᱨᱟᱜ ᱞᱳᱜᱳ ᱠᱟᱱᱟ, ᱚᱱᱟ ᱫᱚ ᱤᱧ ᱪᱮᱫ ᱤᱧ ᱪᱤᱠᱟᱹ ᱫᱟᱲᱮᱭᱟᱜᱼᱟ? ᱱᱚᱣᱟ ᱫᱚ ᱤᱧᱟᱹᱜ ᱪᱮᱛᱟᱱ ᱨᱮ ᱵᱟᱹᱱᱩᱜᱼᱟ, ᱟᱭᱟᱜ ᱪᱮᱛᱟᱱ ᱨᱮ, ᱚᱠᱚᱭ ᱴᱷᱮᱱ ᱦᱚᱸ ᱵᱟᱹᱱᱩᱜᱼᱟ᱾ ᱚᱱᱟ ᱫᱚ ᱜᱚᱵᱷᱢᱮᱱᱴ ᱟᱜ ᱯᱚᱞᱤᱥᱤ ᱢᱮᱴᱟᱨ ᱠᱟᱱᱟ᱾ ᱛᱟᱦᱞᱮ ᱜᱚᱵᱷᱢᱮᱱᱴ ᱛᱚ ᱟᱵᱚᱣᱟᱜ, ᱟᱵᱚ ᱛᱚ ᱜᱚᱵᱷᱢᱮᱱᱴ ᱯᱨᱚᱵᱷᱤᱥᱚᱱ ᱨᱮᱱ ᱦᱚᱲ ᱠᱟᱱᱟ ᱵᱚᱱ᱾ ᱜᱚᱵᱷᱢᱮᱱᱴ ᱟᱜ ᱵᱤᱥᱮᱥ ᱥᱩᱵᱤᱫᱷᱟ ᱟᱵᱚ ᱨᱤᱡᱟᱨᱵᱷᱮᱥᱚᱱ ᱵᱚᱱ ᱧᱟᱢ ᱮᱫᱟ, ᱟᱵᱚ ᱡᱚᱛᱚ ᱟᱵᱚ ᱥᱟᱱᱛᱟᱲ, ᱟᱵᱚ ᱴᱨᱟᱭᱵᱮᱞ ᱠᱚᱣᱟᱜ ᱢᱤᱫᱴᱟᱝ ᱵᱤᱵᱷᱤᱱᱱᱚ ᱥᱩᱡᱳᱜᱽ ᱥᱩᱵᱤᱫᱷᱟ ᱥᱚᱝᱵᱤᱫᱷᱟᱱ ᱨᱮ ᱢᱮᱱᱟᱜᱼᱟ, ᱧᱟᱢ ᱟᱵᱚᱱ᱾ ᱛᱚ ᱟᱵᱚ ᱫᱚ ᱵᱟᱵᱚᱱ ᱦᱟᱛᱟᱣᱟ ᱚᱱᱟ ᱫᱚ᱾ ᱥᱮ ᱪᱤᱠᱟᱹᱭᱟ ᱵᱚᱱ? ᱟᱡ ᱫᱚ ᱱᱚᱣᱟ ᱡᱩᱫᱤ ᱠᱳᱴᱟ ᱠᱚ ᱮᱢᱟᱭ ᱠᱷᱟᱱ ᱦᱚᱸ ᱪᱟᱹᱠᱨᱤ ᱵᱟᱭ ᱪᱟᱹᱠᱨᱤᱭᱟ ᱥᱮ ᱪᱮᱫ? ᱥᱮ ᱱᱚᱣᱟ ᱠᱚ ᱥᱚᱝᱥᱠᱨᱤᱛᱤ, ᱵᱤᱥᱮᱥ ᱥᱚᱝᱥᱠᱨᱤᱛᱤ ᱢᱮᱱᱴᱮᱱ ᱞᱟᱹᱜᱤᱫ ᱜᱚᱵᱷᱢᱮᱱᱴ ᱮ ᱪᱮᱥᱴᱟᱭᱮᱫᱟ, ᱥᱮ ᱚᱱᱟ ᱥᱩᱡᱳᱜᱽ ᱵᱟᱭ ᱦᱟᱛᱟᱣᱟ? ᱛᱟᱦᱞᱮ ᱱᱚᱣᱟ ᱫᱚ, ᱚᱱᱟ ᱫᱚ ᱵᱮᱯᱟᱨ ᱫᱚ ᱵᱟᱝ ᱠᱟᱱᱟ᱾ ᱵᱮᱯᱟᱨ ᱦᱩᱭᱩᱜ ᱠᱟᱱᱟ, ᱡᱮ ᱡᱟᱦᱟᱸᱭ ᱵᱟᱹᱧ ᱧᱮᱞ ᱫᱟᱲᱮᱭᱟᱜ ᱩᱱᱤ ᱫᱚ ᱛᱟᱲᱟᱢ ᱫᱚ ᱜᱟᱸᱰᱮ ᱜᱤᱧ ᱧᱮᱞ ᱛᱟᱭᱟ᱾ ᱫᱮᱠᱷᱛᱮ ᱱᱟᱨᱤ ᱪᱚᱞᱚᱱ ᱵᱟᱸᱠᱟ᱾ ᱠᱟᱛᱷᱟ ᱦᱩᱭᱩᱜ ᱠᱟᱱᱟ, ᱱᱚᱣᱟ ᱨᱮᱱᱟᱜ ᱫᱚ ᱠᱟᱛᱷᱟ ᱫᱚ ᱵᱟᱝ ᱠᱟᱱᱟ ᱛᱚ ᱡᱮ ᱟᱵᱚ ᱡᱮ ᱢᱤᱫᱴᱟᱝ ᱦᱚᱲ ᱚᱱᱟ ᱢᱩᱠᱠᱷᱚ ᱢᱚᱱᱛᱨᱤ ᱛᱟᱦᱮᱸᱭᱮᱱᱟ, ᱟᱢ ᱫᱚ ᱚᱠᱟ ᱥᱚᱨᱠᱟᱨ ᱨᱮᱢ ᱛᱟᱦᱮᱱᱟ? ᱱᱤᱛᱚᱜ ᱦᱚᱭᱛᱳ ᱠᱮᱱᱫᱨᱚ ᱥᱚᱨᱠᱟᱨᱟᱜ ᱯᱨᱳᱜᱨᱟᱢ ᱠᱷᱟᱱ ᱜᱮ ᱦᱚᱭᱛᱳ ᱢᱳᱫᱤᱭᱟᱜ ᱚᱱᱟ ᱪᱷᱚᱵᱤ ᱛᱟᱦᱮᱱᱟ, ᱱᱩᱠᱩ ᱞᱳᱜᱳ ᱠᱚ ᱫᱚᱦᱚᱭᱟ᱾ ᱛᱚ ᱛᱟᱦᱚᱞᱮ ᱱᱚᱣᱟ ᱪᱮᱛᱟᱱ ᱨᱮᱫᱚ ᱴᱟᱠᱟ ᱡᱚᱢ ᱞᱮ ᱪᱮᱫ ᱥᱟᱹᱜᱟᱹᱭ ᱢᱮᱱᱟᱜᱼᱟ? ᱤᱧ ᱫᱚ ᱠᱳᱱᱳ ᱨᱟᱡᱽᱱᱤᱛᱤᱠ ᱦᱚᱲ ᱵᱟᱝ ᱠᱟᱹᱱᱟᱹᱧ, ᱤᱧ ᱫᱚ ᱠᱳᱱᱳ ᱫᱤᱱ ᱵᱟᱹᱧ ᱨᱟᱡᱽᱱᱤᱛᱤ ᱠᱟᱫᱟ᱾ ᱠᱟᱨᱚᱱ ᱦᱩᱭᱩᱜ ᱠᱟᱱᱟ, ᱟᱵᱚ ᱥᱟᱱᱛᱟᱲ ᱡᱟᱹᱛᱤᱭᱟᱜ ᱫᱷᱚᱨᱚᱢ ᱜᱮ ᱟᱵᱚᱣᱟᱜ ᱢᱤᱫᱴᱟᱝ ᱠᱨᱟᱭᱴᱮᱨᱤᱭᱟ ᱠᱟᱱᱟ᱾ ᱫᱷᱚᱨᱚᱢ ᱵᱮᱲᱦᱟᱭ ᱥᱚᱢᱟᱡᱽ, ᱥᱚᱢᱟᱡᱽ ᱵᱮᱲᱦᱟᱭ ᱢᱟᱹᱱᱢᱤ ᱢᱮᱱᱟᱜ ᱵᱚᱱᱟ᱾ ᱱᱩᱭ ᱡᱮ ᱢᱟᱹᱱᱢᱤ ᱟᱵᱚ ᱢᱮᱱᱟᱜ ᱵᱚᱱ ᱫᱚ, ᱱᱚᱣᱟ ᱟᱵᱚ ᱟᱭᱰᱮᱱᱴᱤᱴᱤ ᱱᱤᱛᱚᱜ ᱦᱟᱱᱛᱮ ᱱᱟᱛᱮ ᱪᱟᱵᱟᱜ ᱠᱟᱱᱟ᱾ ᱫᱤᱠᱩ ᱠᱚ ᱢᱚᱱᱮᱭᱮᱫᱟ ᱟᱯᱮ ᱫᱚ ᱦᱤᱱᱫᱩ ᱠᱟᱱᱟ ᱯᱮ᱾ ᱛᱟᱦᱞᱮ ᱦᱤᱱᱫᱩ ᱠᱚᱣᱟᱜ ᱥᱴᱮᱡ ᱨᱮ ᱡᱩᱫᱤ ᱢᱤᱫᱴᱟᱝ ᱥᱯᱤᱪ ᱵᱟᱢ ᱮᱢᱟ, ᱟᱯᱱᱟᱨ ᱦᱚᱲ ᱫᱚ ᱟᱢ ᱤᱭᱟᱹ ᱠᱚᱢ ᱪᱤᱠᱟᱹᱛᱮ? ᱟᱯᱱᱟᱨ ᱡᱮ ᱦᱚᱲ ᱡᱮ ᱚᱱᱟ ᱯᱟᱞ ᱠᱷᱚᱱᱟᱜ ᱰᱟᱝᱨᱤ ᱠᱚ ᱫᱟᱹᱲ ᱪᱟᱵᱟᱭᱮᱫᱟ, ᱟᱴᱚᱠ ᱠᱚᱣᱟᱢ ᱪᱤᱠᱟᱹᱛᱮ? ᱛᱟᱦᱞᱮ ᱱᱚᱣᱟ ᱫᱚ ᱱᱩᱠᱩ ᱫᱚ ᱵᱩᱫᱽᱫᱷᱤᱡᱤᱵᱤᱭᱟᱜ ᱠᱟᱛᱷᱟ ᱠᱟᱱᱟ, ᱩᱱᱠᱩ ᱠᱚ ᱵᱩᱡᱟ᱾ ᱱᱚᱝᱠᱟᱱ ᱢᱤᱫᱴᱟᱝ ᱡᱟᱦᱟᱸᱭ ᱦᱚᱲ ᱱᱚᱣᱟ ᱨᱮᱱᱟᱜ ᱠᱳᱱᱳ ᱵᱟᱭ ᱫᱷᱟᱨ ᱫᱷᱟᱨᱟ ᱵᱟᱭ ᱵᱩᱡᱟ, ᱢᱩᱠᱠᱷᱚ ᱢᱚᱱᱛᱨᱤ ᱪᱷᱚᱵᱤ ᱧᱮᱞ ᱠᱮᱫ ᱠᱷᱟᱱ ᱜᱮ ᱵᱟᱝ ᱩᱱᱤ ᱫᱚ ᱴᱟᱠᱟᱭ ᱡᱚᱢ ᱠᱟᱫᱟ᱾ ᱛᱚ ᱱᱚᱣᱟ ᱨᱮᱱᱟᱜ ᱫᱚ ᱯᱷᱮᱠ ᱠᱟᱛᱷᱟ ᱠᱟᱱᱟ᱾ ᱚᱱᱟ ᱮᱱᱦᱤᱞᱳᱜ ᱚᱱᱟ ᱵᱤᱨᱥᱟ ᱢᱩᱱᱰᱟ ᱡᱟᱱᱟᱢ ᱢᱟᱦᱟ ᱛᱟᱦᱮᱸ ᱠᱟᱱᱟ, ᱩᱱᱤᱭᱟᱜ ᱪᱷᱚᱵᱤ ᱦᱚᱸ ᱛᱟᱦᱮᱸ ᱠᱟᱱᱟ, ᱢᱩᱠᱠᱷᱚ ᱢᱚᱱᱛᱨᱤᱭᱟᱜ ᱪᱷᱚᱵᱤ ᱛᱟᱦᱮᱸ ᱠᱟᱱᱟ᱾ ᱚᱱᱟ ᱠᱟᱛᱷᱟ᱾ ᱮᱲᱮ ᱠᱟᱛᱷᱟ ᱠᱟᱱᱟ, ᱮᱠᱮᱵᱟᱨᱮ ᱱᱚᱣᱟ ᱵᱩᱡᱷᱟᱹᱣ ᱮᱱᱟ, ᱡᱟᱦᱟᱸᱢ ᱞᱟᱹᱭᱫᱟ ᱮᱲᱮ ᱠᱟᱛᱷᱟ ᱠᱟᱱᱟ᱾ ᱮᱱᱛᱮ ᱠᱷᱟᱱ ᱱᱚᱜᱼᱚᱭ ᱡᱟᱦᱟᱸ ᱞᱮᱠᱟ ᱢᱩᱠᱠᱷᱚ ᱢᱚᱱᱛᱨᱤᱭᱟᱜ ᱡᱟᱦᱟᱸ ᱪᱤᱛᱟᱹᱨ, ᱚᱱᱟ ᱥᱟᱞᱟᱜ ᱟᱢᱟᱜ ᱯᱩᱭᱥᱟᱹ ᱡᱚᱢ, ᱱᱚᱜᱼᱚᱭ ᱱᱚᱣᱟ ᱡᱟᱦᱟᱸ ᱢᱤᱫᱴᱟᱝ ᱠᱚ ᱞᱟᱹᱭ ᱫᱟᱠᱚ, ᱮᱱᱠᱷᱟᱱ ᱱᱚᱣᱟ ᱞᱟᱹᱭ ᱨᱮᱱᱟᱜ ᱵᱷᱤᱛᱤᱨ ᱨᱮ ᱪᱮᱫ ᱟᱠᱚᱣᱟᱜ ᱢᱚᱱᱮᱨᱮ ᱩᱠᱩ ᱟᱠᱟᱱ ᱞᱮᱠᱟᱢ ᱟᱹᱭᱠᱟᱹᱣ ᱮᱫᱟ? ᱦᱮᱸ, ᱱᱩᱠᱩ ᱫᱚ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤ ᱟᱠᱚᱣᱟᱜ ᱱᱤᱡᱚᱥᱥᱚ ᱜᱷᱟᱨᱟᱱᱟ ᱨᱮᱠᱚ ᱟᱹᱪᱩᱨᱚᱜ ᱠᱟᱱᱟ᱾ ᱱᱩᱠᱩ ᱢᱤᱫᱴᱟᱝ ᱥᱮᱸᱜᱮᱞ ᱠᱚ ᱡᱩᱸᱰᱤᱭᱟᱜ ᱠᱟᱱᱟ᱾ ᱢᱤᱫᱴᱟᱝ ᱥᱮᱸᱜᱮᱞ ᱱᱤᱭᱩᱡᱽ, ᱥᱮᱸᱜᱮᱞ ᱢᱟᱹᱡᱷᱤ, ᱥᱮᱸᱜᱮᱞ ᱵᱮᱵᱚᱥᱛᱷᱟ, ᱱᱚᱜᱼᱚᱭ ᱡᱮ ᱠᱚ ᱟᱛᱟᱨ ᱮᱫᱟ, ᱨᱟᱡᱽᱱᱤᱛᱤ ᱟᱠᱚ ᱵᱩᱢᱞᱟᱹ ᱫᱚᱠᱚ ᱨᱟᱡᱽᱱᱤᱛᱤᱭᱮᱫᱟ᱾ ᱡᱚᱛᱚ ᱥᱟᱱᱟᱢ ᱟᱹᱫᱤᱵᱟᱹᱥᱤ ᱠᱚ ᱢᱤᱫ ᱠᱟᱛᱮ ᱱᱚᱝᱠᱟᱱᱟᱜ ᱢᱤᱫᱴᱟᱝ ᱩᱥᱠᱟᱱᱤᱢᱩᱞᱚᱠ ᱠᱟᱛᱷᱟ ᱢᱮᱱ ᱠᱟᱛᱮ, ᱠᱟᱹᱭᱡᱟᱹ ᱠᱷᱟᱹᱯᱟᱹᱨᱤ ᱠᱟᱛᱮ ᱱᱮᱛᱟᱨ ᱨᱟᱡᱽᱱᱤᱛᱤᱠ ᱯᱷᱟᱭᱫᱟ ᱨᱟᱠᱟᱵ ᱞᱟᱹᱜᱤᱫ ᱱᱚᱣᱟ ᱠᱚ ᱠᱟᱹᱢᱤᱭᱮᱫᱟ᱾ ᱤᱧ ᱫᱚ ᱵᱮᱠᱛᱤᱜᱚᱛᱚ ᱵᱷᱟᱵ ᱛᱮᱫᱚ ᱡᱮᱦᱮᱛᱩ ᱤᱧᱟᱹᱜ ᱠᱞᱤᱱ ᱤᱢᱮᱡᱽ ᱢᱮᱱᱟᱜᱼᱟ ᱥᱚᱢᱟᱡᱽ ᱛᱟᱞᱟᱨᱮ, ᱤᱧ ᱢᱤᱫᱴᱟᱝ ᱚᱱᱚᱞᱤᱭᱟᱹ ᱠᱟᱹᱱᱟᱹᱧ, ᱤᱧ ᱥᱟᱦᱤᱛᱛᱤᱠ ᱠᱟᱹᱱᱟᱹᱧ, ᱤᱧ ᱱᱮᱥᱱᱟᱞ ᱮᱣᱟᱨᱰᱤ ᱠᱟᱹᱱᱟᱹᱧ᱾ ᱱᱚᱣᱟ ᱤᱱᱴᱟᱨᱱᱮᱥᱱᱟᱞ ᱮᱣᱟᱨᱰ, ᱴᱮᱜᱳᱨ ᱞᱤᱴᱟᱨᱮᱪᱟᱨ ᱮᱣᱟᱨᱰ 2010, ᱚᱱᱟ ᱤᱧᱟᱹᱜ ᱯᱩᱛᱷᱤ ᱪᱮᱛᱟᱱ ᱨᱮ ᱦᱮᱡ ᱟᱠᱟᱱᱟ, ᱤᱧᱟᱹᱜ ᱵᱚᱦᱚᱜ ᱨᱮ ᱚᱱᱟ ᱥᱤᱨᱯᱟᱹ ᱢᱮᱱᱟᱜᱼᱟ, ᱠᱳᱨᱤᱭᱟ ᱠᱷᱚᱱᱟᱜ ᱦᱮᱡ ᱟᱠᱟᱱᱟ᱾ ᱩᱱᱠᱩ ᱦᱚᱭᱛᱳ ᱱᱚᱣᱟ ᱠᱟᱛᱷᱟ ᱵᱟᱠᱚ ᱵᱟᱲᱟᱭᱟ᱾ ᱤᱧᱟᱹᱜ ᱫᱚ ᱱᱤᱡᱮ ᱯᱨᱚᱛᱤ ᱥᱮᱨᱢᱟ ᱤᱧ ᱪᱟᱹᱠᱨᱤ ᱠᱟᱹᱫᱟᱹᱧ, ᱪᱟᱹᱠᱨᱤ ᱠᱟᱛᱮ ᱤᱧ ᱡᱟᱦᱟᱸ ᱯᱮᱱᱥᱚᱱ ᱜᱨᱮᱪᱩᱭᱤᱴᱤᱧ ᱧᱟᱢ ᱠᱟᱫᱟ, ᱤᱧ ᱥᱚᱢᱟᱡᱽ ᱨᱮ ᱡᱮᱦᱮᱛᱩ ᱥᱚᱢᱟᱡᱽ ᱨᱮᱱᱟᱜ ᱤᱧ ᱡᱚᱢ ᱠᱟᱫᱟ, ᱥᱚᱢᱟᱡᱽ ᱨᱮᱱᱟᱜ ᱨᱤᱡᱟᱨᱵᱷᱮᱥᱚᱱ ᱠᱳᱴᱟ ᱨᱮ ᱚᱯᱷᱤᱥᱟᱨ ᱨᱮᱝᱠ ᱨᱤᱧ ᱪᱟᱹᱠᱨᱤ ᱠᱟᱫᱟ, ᱤᱧᱟᱹᱜ ᱛᱤᱱᱟᱹᱜ ᱯᱮᱱᱥᱚᱱ ᱜᱨᱮᱪᱩᱭᱤᱴᱤ ᱡᱟᱧ ᱧᱟᱢ ᱠᱟᱫᱟ, ᱡᱚᱛᱚ ᱥᱚᱢᱟᱡᱽ ᱨᱤᱧ ᱰᱟᱞᱟᱣ ᱠᱟᱫᱟ᱾ ᱤᱧ ᱯᱨᱚᱛᱤ ᱥᱮᱨᱢᱟ ᱢᱤᱫᱴᱟᱝ ᱠᱟᱛᱮ ᱤᱧ ᱯᱩᱛᱷᱤᱧ ᱩᱰᱩᱠᱟ, ᱥᱚᱢᱟᱡᱽ ᱪᱮᱛᱟᱱ ᱨᱮ, ᱥᱟᱦᱤᱛᱛᱚ ᱪᱮᱛᱟᱱ ᱨᱮ᱾ ᱤᱧᱟᱹᱜ ᱡᱮᱱᱟᱨᱮᱞ ᱮᱰᱩᱠᱮᱥᱚᱱ ᱪᱮᱛᱟᱱ ᱯᱩᱛᱷᱤ ᱢᱮᱱᱟᱜᱼᱟ, ᱤᱧᱟᱹᱜ ᱯᱮᱭᱟ ᱤᱭᱩᱱᱤᱵᱷᱟᱨᱥᱤᱴᱤ ᱤᱧᱟᱹᱜ ᱯᱩᱛᱷᱤ ᱠᱚ ᱯᱟᱲᱦᱟᱣ ᱠᱚᱣᱟ᱾ ᱛᱟ ᱱᱚᱜᱼᱚ ᱱᱟ ᱡᱮ ᱤᱧᱟᱹᱜ ᱥᱚᱢᱟᱡᱽ ᱨᱮᱱᱟᱜ ᱡᱟᱦᱟᱸᱧ ᱮᱢ ᱠᱟᱫᱟ, ᱤᱧᱟᱹᱜ ᱯᱚᱠᱮᱴ ᱨᱮᱱᱟᱜ ᱴᱟᱠᱟ ᱠᱷᱚᱨᱪᱟ ᱠᱟᱛᱮ ᱤᱧ ᱯᱨᱚᱛᱛᱮᱠᱴᱤ ᱟᱹᱛᱩ ᱨᱮ ᱤᱧ ᱚᱱᱟ ᱨᱮ ᱜᱨᱩᱯ ᱢᱮᱱᱟᱜ ᱠᱚᱣᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮ ᱤᱧ ᱫᱚ ᱢᱩᱠᱷᱤᱭᱟᱹ ᱠᱟᱹᱱᱟᱹᱧ᱾ ᱛᱟ ᱚᱱᱟ ᱞᱮᱠᱟᱛᱮ ᱱᱩᱠᱩᱣᱟᱜ ᱡᱟᱦᱟᱸ ᱩᱫᱽᱫᱮᱥᱥᱚ ᱠᱟᱱᱟ, ᱟᱠᱚ ᱚᱠᱟ ᱴᱷᱮᱱ ᱪᱚ ᱨᱟᱡᱽᱱᱤᱛᱤ ᱨᱮ ᱢᱤᱫᱴᱟᱝ ᱱᱚᱣᱟ ᱨᱮᱱᱟᱜ ᱯᱟᱹᱦᱩᱲ ᱠᱚ ᱵᱩᱡᱽ ᱮᱫᱟ ᱡᱮ ᱵᱟᱝ, ᱡᱮ ᱱᱚᱝᱠᱟᱱ ᱦᱚᱲ ᱡᱩᱫᱤ ᱥᱟᱹᱨᱤ ᱫᱷᱚᱨᱚᱢ ᱠᱚ ᱞᱟᱦᱟ ᱤᱫᱤᱭᱟ, ᱛᱟᱦᱚᱞᱮ ᱟᱞᱮᱭᱟᱜ ᱱᱚᱣᱟ ᱡᱟᱦᱟᱸ ᱥᱮᱸᱜᱮᱞ ᱢᱮᱱᱟᱜ ᱫᱚ, ᱟᱞᱮᱭᱟᱜ ᱥᱮᱸᱜᱮᱞ ᱥᱟᱨᱱᱟ ᱠᱚ ᱞᱟᱹᱭᱮᱫ ᱫᱚ, ᱱᱚᱣᱟ ᱦᱚᱭᱛᱳ ᱰᱟᱣᱩᱱᱚᱜ ᱠᱟᱱ ᱛᱟᱞᱮᱭᱟ᱾ ᱦᱩᱭ ᱫᱟᱲᱮᱭᱟᱜᱼᱟ ᱱᱚᱣᱟ ᱤᱫᱤ ᱠᱟᱛᱮ, ᱠᱤᱱᱛᱩ ᱤᱧᱟᱹᱜ ᱫᱚ ᱱᱚᱝᱠᱟ ᱴᱟᱠᱟ ᱯᱚᱭᱥᱟ ᱞᱮᱱᱟ ᱫᱮᱱᱟ ᱪᱮᱫ ᱦᱚᱸ ᱵᱟᱹᱱᱩᱜᱼᱟ᱾ ᱠᱟᱛᱷᱟ ᱦᱩᱭᱩᱜ ᱠᱟᱱᱟ, ᱢᱤᱫᱴᱟᱝ ᱦᱚᱲ ᱠᱚ ᱠᱟᱛᱷᱟ, ᱫᱤᱠᱩ ᱠᱟᱛᱷᱟ ᱠᱚ ᱞᱟᱹᱭᱟ, "ᱦᱟᱹᱛᱤ ᱪᱚᱞᱮ ᱵᱟᱡᱟᱨ ᱛᱚ ᱠᱩᱛᱛᱟ ᱵᱷᱩᱠᱮ ᱦᱟᱡᱟᱨ᱾" ᱟᱫᱚ ᱛᱟᱦᱚᱞᱮ ᱠᱷᱟᱱ ᱦᱟᱹᱛᱤ ᱛᱚ ᱠᱭᱟ ᱦᱳᱜᱟ? ᱛᱚ ᱦᱟᱹᱛᱤ ᱠᱮ ᱪᱟᱞᱤ ᱜᱟᱭ ᱟᱯᱱᱟ ᱪᱟᱞ ᱢᱮ᱾ ᱛᱚ ᱚᱱᱟ ᱞᱮᱠᱟᱛᱮ ᱟᱫᱚ ᱟᱞᱮ ᱫᱚ ᱥᱟᱨᱟ ᱤᱧ ᱮᱠᱞᱟ ᱫᱚᱧ ᱵᱟᱝ ᱠᱟᱱᱟ, ᱟᱵᱚ ᱥᱚᱢᱟᱡᱽ ᱥᱟᱶᱛᱟ ᱨᱮᱱ ᱥᱟᱢᱟᱱᱱᱚ ᱥᱟᱱᱟᱢ ᱦᱚᱲ ᱤᱫᱤ ᱠᱟᱛᱮ ᱜᱮ ᱤᱧ ᱫᱩᱧ ᱪᱟᱞᱟᱜ ᱠᱟᱱᱛᱮ ᱩᱱᱠᱩᱣᱟᱜ ᱢᱤᱫᱴᱟᱝ ᱫᱚ ᱟᱹᱥᱭᱟᱹᱲ ᱦᱩᱭᱩᱜ ᱠᱟᱱᱟ᱾ ᱚᱱᱟ ᱠᱷᱚᱱ ᱵᱟᱠᱷᱟᱱ ᱪᱮᱫ ᱮᱢ ᱞᱟᱹᱭᱟ? ᱮᱵᱟᱨ ᱠᱟᱛᱷᱟ ᱦᱩᱭᱩᱜ ᱠᱟᱱᱟ, ᱤᱧᱟᱹᱜ ᱱᱚᱜᱼᱚᱭ ᱡᱮ ᱞᱟᱭᱤᱯᱷ ᱥᱴᱟᱭᱤᱞ, ᱤᱧᱟᱹᱜ ᱡᱤᱵᱚᱱ ᱫᱷᱟᱨᱟ, ᱤᱧᱟᱹᱜ ᱫᱚ ᱥᱚᱢᱟᱡᱽ ᱞᱟᱹᱜᱤᱫ ᱥᱚᱯᱞᱚᱴ ᱠᱚᱨᱟᱣ ᱜᱮ ᱢᱮᱱᱟᱜᱼᱟ᱾ ᱤᱧ ᱚᱠᱚᱭ ᱦᱚᱲ ᱦᱚᱸ ᱵᱟᱹᱧ ᱚᱠᱛᱟ ᱠᱚᱣᱟ ᱠᱳᱱᱳ ᱫᱤᱱ᱾ ᱤᱧᱟᱹᱜ ᱥᱯᱤᱪ ᱨᱮ, ᱠᱟᱛᱷᱟ ᱨᱮ ᱵᱟᱛ ᱨᱮ ᱮᱴᱟᱜ ᱠᱳᱱᱳ ᱫᱷᱚᱨᱢᱚ ᱟᱠᱨᱚᱢᱚᱱ ᱨᱮᱱᱟᱜ ᱠᱟᱛᱷᱟ ᱤᱧ ᱴᱷᱮᱱ ᱵᱟᱢ ᱧᱟᱢᱟ᱾ ᱤᱧ ᱠᱳᱱᱳ ᱫᱤᱱ ᱵᱟᱹᱧ ᱞᱟᱹᱭ ᱠᱟᱫᱟ᱾ ᱤᱧ ᱩᱱᱟᱹᱜ ᱯᱩᱛᱷᱤᱧ ᱚᱞ ᱠᱟᱫᱟ, ᱤᱧ 22ᱴᱤ ᱯᱨᱚᱰᱟᱠᱥᱚᱱ ᱢᱮᱱᱟᱜᱼᱟ ᱥᱚᱢᱟᱡᱽ ᱪᱮᱛᱟᱱ ᱨᱮ, ᱡᱮᱱᱟᱨᱮᱞ ᱮᱰᱩᱠᱮᱥᱚᱱ ᱪᱮᱛᱟᱱ ᱨᱮ, ᱢᱟᱥᱴᱟᱨ ᱰᱤᱜᱽᱨᱤ ᱤᱧᱟᱹᱜ ᱯᱩᱛᱷᱤ ᱠᱚ ᱦᱟᱛᱟᱣ ᱠᱟᱫᱟ᱾ ᱤᱧᱟᱹᱜ ᱛᱚ ᱞᱚᱵᱤ ᱛᱮᱫᱚ ᱵᱟᱝ ᱥᱮᱱ ᱠᱟᱱᱟ, ᱟᱠᱚ ᱵᱩᱡᱽ ᱠᱟᱛᱮ ᱠᱚ ᱦᱟᱛᱟᱣ ᱠᱟᱫᱟ᱾ ᱤᱧᱟᱹᱜ ᱤᱱᱴᱟᱨᱱᱮᱥᱱᱟᱞ ᱮᱣᱟᱨᱰ ᱤᱧ ᱪᱮᱛᱟᱱ ᱦᱮᱡ ᱠᱟᱱᱟ᱾ ᱤᱧ ᱫᱚ ᱱᱚᱣᱟ ᱟᱵᱚ ᱚᱠᱚᱭ ᱦᱚᱸ ᱵᱟᱹᱧ ᱨᱚᱲ ᱯᱟᱨᱚᱢ ᱠᱚᱣᱟ, ᱢᱤᱫᱴᱟᱝ ᱦᱚᱲ ᱦᱚᱸ᱾ ᱟᱨ ᱤᱧ ᱫᱚ ᱚᱠᱚᱭ ᱦᱚᱲ ᱦᱚᱸ ᱵᱟᱹᱧ ᱟᱱᱰᱟᱨᱮᱥᱴᱤᱢᱮᱴ ᱠᱚᱣᱟ, ᱡᱚᱛᱚ ᱠᱚ ᱟᱵᱚᱨᱮᱱ ᱠᱟᱱᱟ ᱠᱚ᱾ ᱡᱟᱦᱟᱸᱭ ᱱᱤᱛᱚᱜ ᱥᱟᱨᱱᱟ ᱫᱷᱚᱨᱚᱢ ᱢᱮᱱ ᱠᱟᱛᱮ ᱦᱟᱱᱛᱮ ᱱᱟᱛᱮ ᱠᱚ ᱥᱮᱱᱚᱜ ᱠᱟᱱᱟ, ᱩᱱᱠᱩ ᱢᱤᱫ ᱥᱚᱢᱚᱭ ᱟᱵᱚ ᱴᱷᱮᱱ ᱜᱮᱠᱚ ᱦᱤᱡᱩᱜᱼᱟ᱾ ᱤᱧ ᱥᱟᱹᱨᱤ ᱫᱷᱚᱨᱚᱢ ᱨᱮᱱ ᱜᱨᱚᱱᱛᱷᱟᱠᱟᱨ ᱠᱟᱹᱱᱟᱹᱧ᱾ ᱤᱧ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱜᱩᱪᱷᱟᱹᱣ ᱠᱟᱛᱮ ᱱᱚᱣᱟ ᱨᱮᱱᱟᱜ ᱢᱚᱰᱟᱨᱱ ᱮᱡᱽ ᱨᱮ ᱱᱤᱛᱚᱜ ᱵᱮᱵᱚᱥᱛᱷᱟ ᱨᱮ ᱥᱟᱹᱨᱤ ᱡᱚᱢᱥᱤᱢ ᱵᱤᱱᱛᱤ ᱤᱧ ᱥᱚᱢᱟᱡᱽ ᱨᱤᱧ ᱮᱢ ᱠᱟᱫᱟ᱾ ᱤᱧ ᱵᱟᱝᱞᱟ ᱪᱤᱠᱤ ᱥᱟᱱᱛᱟᱞᱤ ᱛᱤᱧ ᱮᱢ ᱠᱟᱫᱟ, ᱦᱤᱱᱫᱤ ᱪᱤᱠᱤ ᱥᱟᱱᱛᱟᱞᱤ ᱛᱤᱧ ᱮᱢ ᱠᱟᱫᱟ, ᱫᱮᱵᱽᱱᱟᱜᱚᱨᱤ ᱛᱮ, ᱤᱧ ᱚᱞ ᱪᱤᱠᱤ ᱛᱤᱧ ᱮᱢ ᱠᱟᱫᱟ ᱯᱳᱭᱞᱳ, ᱤᱧ ᱤᱝᱨᱮᱡᱤ ᱛᱤᱧ ᱮᱢ ᱠᱟᱫᱟ, ᱵᱟᱝᱞᱟ ᱥᱠᱨᱤᱯᱴ ᱵᱟᱝᱞᱟ ᱞᱮᱝᱜᱩᱭᱮᱡᱽ ᱨᱤᱧ ᱮᱢ ᱠᱟᱫᱟ, ᱡᱟᱛᱮ ᱫᱤᱥᱚᱢ ᱨᱮᱱ ᱥᱟᱱᱟᱢ ᱦᱚᱲ ᱠᱚ ᱵᱩᱡᱽ ᱱᱚᱣᱟ ᱫᱚ ᱟᱵᱚᱣᱟᱜ ᱫᱚ ᱱᱚᱣᱟ ᱠᱟᱱᱟ, ᱱᱚᱣᱟ ᱟᱵᱚᱣᱟᱜ ᱥᱟᱹᱨᱤ ᱫᱷᱚᱨᱚᱢ ᱠᱟᱱᱟ᱾ ᱟᱫᱚ ᱱᱚᱣᱟ ᱨᱮ ᱩᱱᱤ ᱠᱤᱪᱷᱩ ᱦᱚᱲ ᱫᱚ ᱢᱮᱱᱟᱜ ᱠᱚᱣᱟ ᱡᱟᱦᱟᱸᱭ ᱫᱚ ᱚᱱᱠᱟ ᱠᱚ ᱟᱠᱚ ᱠᱚ ᱱᱚᱣᱟ ᱩᱱᱤᱭᱟᱜ ᱟᱹᱥᱤᱭᱟᱹᱲ ᱦᱩᱭᱩᱜ ᱠᱟᱱᱟ ᱡᱮ ᱵᱟᱝ ᱟᱵᱚ ᱦᱚᱛᱮᱡ ᱛᱮ ᱛᱟᱦᱚᱞᱮ ᱥᱮᱸᱜᱮᱞ ᱥᱟᱨᱱᱟ ᱵᱟᱵᱚᱱ ᱞᱟᱦᱟ ᱫᱟᱲᱮᱭᱟᱫᱟ᱾ ᱠᱤᱱᱛᱩ ᱡᱟᱦᱟᱸ ᱛᱤᱱᱟᱹᱜ ᱥᱮᱸᱜᱮᱞ ᱯᱮ ᱟᱯᱮ ᱡᱩᱞ ᱨᱮᱦᱚᱸ, ᱥᱮᱸᱜᱮᱞ ᱯᱮ ᱡᱩᱸᱰᱤ ᱨᱮᱦᱚᱸ, ᱤᱧ ᱫᱚ ᱥᱟᱹᱜᱩᱱ ᱴᱷᱤᱞᱤ ᱨᱮᱱᱟᱜ ᱫᱟᱜ ᱤᱧ ᱫᱩᱞᱟᱜ ᱠᱷᱟᱱ ᱫᱚ ᱥᱮᱸᱜᱮᱞ ᱫᱚ ᱤᱬᱤᱡ ᱪᱟᱵᱟᱜᱼᱟ᱾ ᱱᱚᱣᱟ ᱠᱟᱛᱷᱟ ᱭᱟᱫ ᱨᱮᱠᱷᱚ᱾ ᱟᱫᱚ ᱱᱚᱝᱠᱟᱱ ᱚᱵᱚᱥᱛᱷᱟ ᱨᱮ ᱩᱱᱠᱩ ᱫᱚ ᱟᱠᱚ ᱠᱚ ᱵᱟᱲᱟᱭᱟ ᱪᱮᱫ ᱛᱟᱠᱚ ᱚᱥᱩᱵᱤᱫᱷᱟᱜ ᱠᱟᱱᱟ ᱠᱚ, ᱦᱩᱭ ᱫᱟᱲᱮᱭᱟᱜᱼᱟ ᱱᱚᱝᱠᱟ ᱡᱮ ᱵᱤᱨᱳᱫᱷᱤᱛᱟ ᱠᱚᱨᱟᱣ ᱞᱟᱹᱜᱤᱫ ᱵᱤᱨᱳᱫᱷᱤᱛᱟ, ᱱᱚᱣᱟ ᱫᱚ ᱠᱳᱱᱳ ᱡᱩᱠᱛᱤ ᱫᱚ ᱵᱟᱹᱱᱩᱜᱼᱟ᱾ ᱱᱚᱣᱟ ᱠᱟᱛᱷᱟ᱾ ᱮᱠᱟᱞ, ᱟᱭᱢᱟ ᱥᱟᱨᱦᱟᱣ, ᱮᱱᱠᱷᱟᱱ ᱜᱩᱨᱩ ᱵᱟᱵᱟ ᱡᱟᱦᱟᱸ ᱞᱮᱠᱟ ᱫᱚᱭ ᱞᱟᱹᱭ ᱵᱩᱴᱟᱹᱣᱟᱫ ᱵᱚᱱᱟᱭ, ᱡᱟᱦᱟᱸ ᱞᱮᱠᱟ ᱟᱡᱟᱜ ᱧᱩᱛᱩᱢ ᱛᱮ ᱠᱟᱛᱷᱟ ᱦᱤᱡᱩᱜ ᱠᱟᱱ ᱛᱟᱦᱮᱸᱱ ᱡᱮ ᱴᱟᱠᱟᱭ ᱦᱟᱛᱟᱣ ᱟᱠᱟᱫᱟᱭ ᱢᱮᱱᱛᱮ, ᱮᱱᱠᱷᱟᱱ ᱱᱚᱣᱟ ᱫᱚ ᱮᱲᱮ ᱠᱟᱛᱷᱟ ᱠᱟᱱᱟ᱾ ᱚᱱᱟ ᱥᱟᱶᱛᱮ ᱡᱟᱦᱟᱸᱭ ᱦᱟᱸᱜ ᱞᱟᱹᱭᱫᱟ ᱥᱮᱸᱜᱮᱞ ᱱᱤᱭᱩᱡᱽ ᱨᱮ ᱡᱟᱦᱟᱸᱭ ᱚᱱᱟᱨ ᱠᱟᱱᱟᱢ, ᱮᱱᱠᱷᱟᱱ ᱟᱢ ᱴᱷᱮᱱ ᱦᱚᱸ ᱪᱮᱞᱮᱧᱡᱽ ᱫᱚᱦᱚ ᱠᱮᱫᱟᱭ ᱜᱩᱨᱩ ᱵᱟᱵᱟ ᱡᱮ ᱟᱢ ᱟᱢ ᱛᱮᱫ ᱛᱮᱦᱚᱸᱢ ᱠᱩᱞᱤ ᱫᱟᱲᱮᱭᱟᱭᱟ, ᱚᱱᱠᱟ ᱡᱩᱫᱤ ᱯᱨᱚᱢᱟᱱᱮᱢ ᱫᱟᱲᱮᱭᱟᱜᱼᱟ, ᱮᱱᱛᱮ ᱠᱷᱟᱱ ᱟᱢ ᱛᱤᱱᱟᱹᱜ ᱞᱟᱠᱷ ᱴᱟᱠᱟᱢ ᱫᱟᱹᱵᱤᱭᱮᱫᱟ, ᱚᱱᱟ ᱞᱟᱠᱷ ᱴᱟᱠᱟ ᱟᱢ ᱧᱟᱢᱟᱢ᱾ ᱢᱩᱪᱟᱹᱫ ᱨᱮ ᱜᱩᱨᱩ ᱵᱟᱵᱟ ᱪᱮᱫ ᱫᱤᱥ ᱦᱩᱫᱤᱥ, ᱪᱮᱫ ᱢᱮᱥᱮᱡᱽ ᱛᱟᱦᱮᱱ ᱛᱟᱢᱟ? ᱦᱮᱸ, ᱤᱧ ᱫᱮᱥ ᱫᱤᱥᱚᱢ ᱨᱮ ᱢᱟᱨᱟᱝ ᱵᱩᱨᱩ ᱟᱹᱭᱩᱨ ᱥᱚᱛᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚ ᱴᱷᱮᱱ, ᱵᱚᱝᱥᱚ ᱵᱩᱫᱷᱤ ᱴᱷᱮᱱ, ᱤᱧ ᱨᱮᱱ ᱦᱚᱲ ᱦᱚᱯᱚᱱ ᱴᱷᱮᱱ ᱱᱚᱣᱟ ᱱᱮᱦᱚᱨᱤᱧ ᱫᱚᱦᱚᱭᱟ, ᱦᱚᱲᱟᱜ ᱠᱟᱛᱷᱟ ᱛᱮ ᱟᱵᱚ ᱵᱟᱵᱚᱱ ᱥᱤᱞᱜᱟᱹᱱᱤᱜᱼᱟ, ᱟᱵᱚ ᱟᱵᱚ ᱢᱩᱫᱽᱨᱮ ᱵᱟᱵᱚᱱ ᱠᱟᱹᱭᱡᱟᱹᱜᱼᱟ᱾ ᱟᱵᱚ ᱱᱤᱭᱟᱹ ᱚᱵᱚᱥᱛᱷᱟ ᱨᱮ ᱦᱚᱲ ᱠᱚ ᱦᱤᱱᱫᱩ ᱪᱟᱵᱟ ᱠᱮᱫ ᱵᱚᱱᱟ ᱠᱚ, ᱦᱤᱱᱫᱩ ᱢᱮᱱᱛᱮ ᱠᱚ ᱵᱚᱞᱚᱣᱟᱫ ᱵᱚᱱᱟ ᱠᱚ, ᱥᱚᱨᱠᱟᱨ ᱚᱱᱛᱮ ᱤᱫᱤᱭᱮᱫ ᱵᱚᱱᱟᱭ᱾ ᱟᱵᱚ ᱤᱥᱟᱹᱭ ᱪᱟᱵᱟ ᱠᱮᱫ ᱵᱚᱱᱟ ᱠᱚ, ᱟᱵᱚ ᱤᱥᱟᱹᱭ ᱨᱮᱱ ᱥᱮ ᱠᱷᱨᱤᱥᱴᱟᱱ ᱫᱷᱚᱨᱢᱚ ᱨᱮ ᱫᱷᱚᱨᱢᱟᱱᱛᱚᱨᱤᱛᱚ ᱠᱟᱛᱮ ᱟᱵᱚᱣᱟᱜ ᱢᱤᱞᱤᱴᱮᱱᱥᱤ ᱠᱚ ᱢᱩᱪᱟᱹᱫ ᱠᱮᱫᱟ ᱠᱚ᱾ ᱱᱩᱠᱩ ᱥᱤᱫᱩ ᱠᱟᱹᱱᱦᱩ ᱠᱚ ᱜᱚᱡ ᱠᱮᱫ ᱠᱤᱱᱟᱹ ᱠᱚ, ᱛᱤᱞᱠᱟᱹ ᱢᱟᱹᱡᱷᱤ ᱠᱚ ᱜᱚᱡ ᱠᱟᱫᱮᱭᱟ ᱠᱚ, ᱮᱵᱚᱝ ᱟᱵᱚ ᱥᱟᱱᱛᱟᱲ ᱡᱟᱹᱛᱤ ᱠᱚ ᱪᱷᱤᱭᱟᱹ ᱵᱤᱭᱟᱹ ᱠᱟᱫᱟ ᱠᱚ᱾ ᱱᱤᱝᱠᱟᱹᱱ ᱟᱵᱚ ᱢᱩᱦᱤᱢ ᱚᱠᱛᱚ ᱨᱮ ᱱᱤᱛᱚᱜ ᱵᱚᱱ ᱥᱮᱴᱮᱨ ᱟᱠᱟᱱᱟ᱾ ᱵᱷᱟᱨᱚᱛ ᱵᱚᱨᱥᱚ ᱨᱮ ᱟᱵᱚ ᱢᱤᱫ ᱡᱟᱹᱛᱤ ᱢᱤᱫ ᱫᱷᱚᱨᱚᱢ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱦᱚᱲᱮ ᱩᱫᱩᱜ ᱛᱟᱵᱚᱱᱟ᱾ ᱱᱚᱣᱟ ᱞᱟᱹᱜᱤᱫ ᱛᱮᱦᱮᱧ ᱫᱤᱞᱞᱤ ᱵᱚᱱ ᱪᱟᱞᱟᱜ ᱠᱟᱱᱟ᱾ ᱟᱵᱚ ᱵᱮᱝᱜᱚᱞ ᱨᱮ ᱥᱚᱨᱠᱟᱨ ᱠᱷᱚᱱ ᱵᱚᱱ ᱯᱟᱥ ᱦᱚᱪᱚ ᱟᱠᱟᱫᱮᱭᱟ᱾ ᱛᱟᱦᱞᱮ ᱫᱤᱞᱞᱤ ᱨᱮ ᱟᱵᱚ ᱱᱚᱣᱟ ᱨᱮᱱᱟᱜ ᱢᱟᱱᱱᱚᱛᱟ ᱵᱚᱱ ᱟᱹᱜᱩᱭᱟ᱾ ᱥᱟᱱᱟᱢ ᱦᱚᱲᱛᱮ ᱱᱚᱣᱟ ᱠᱟᱹᱭᱡᱟᱹ ᱠᱷᱟᱹᱯᱟᱹᱨᱤ ᱞᱩᱛᱩᱨ ᱵᱟᱝ ᱮᱢ ᱠᱟᱛᱮ, ᱫᱮ ᱥᱮᱸᱜᱮᱞ ᱱᱤᱭᱩᱡᱽ, ᱟᱢ ᱦᱚᱸ ᱱᱚᱣᱟ ᱥᱚᱢᱟᱡᱽ ᱛᱟᱞᱟᱨᱮ ᱥᱟᱹᱨᱤ ᱠᱟᱛᱷᱟ ᱞᱟᱹᱭ ᱢᱮ᱾ ᱥᱟᱹᱨᱤ ᱠᱟᱛᱷᱟ ᱫᱚ ᱮᱲᱮ ᱛᱮᱫᱚ ᱵᱟᱭ ᱫᱟᱯᱟᱞ ᱫᱟᱲᱮᱭᱟᱜᱼᱟ᱾ 1 ᱠᱳᱴᱤ ᱮᱲᱮ ᱠᱟᱛᱷᱟ ᱦᱮᱡ ᱞᱮᱱ ᱨᱮᱦᱚᱸ ᱢᱤᱫᱴᱟᱝ ᱥᱟᱹᱨᱤ ᱵᱟᱝ ᱫᱟᱯᱟᱞᱚᱜᱼᱟ᱾ ᱱᱚᱣᱟ ᱠᱟᱛᱷᱟ ᱢᱮᱱᱟᱜᱼᱟ᱾ ᱛᱟᱦᱞᱮ ᱚᱱᱠᱟ ᱞᱮᱠᱟᱛᱮ ᱟᱵᱚ ᱥᱟᱹᱨᱤ ᱫᱷᱚᱨᱚᱢ ᱨᱮ ᱦᱮᱡ ᱠᱟᱛᱮ ᱥᱚᱢᱟᱡᱽ ᱵᱚᱱ ᱞᱟᱦᱟᱭ ᱛᱟᱵᱚᱱᱟ᱾ ᱱᱚᱜᱼᱚ ᱱᱚᱣᱟ ᱡᱚᱦᱟᱨ ᱤᱧ ᱮᱢ ᱠᱤᱫᱟᱹᱧ, ᱱᱚᱜᱼᱚ ᱱᱚᱣᱟ ᱠᱟᱛᱷᱟ᱾ ᱪᱚᱞᱚ, ᱟᱭᱢᱟ ᱥᱟᱨᱦᱟᱣ᱾ ᱮᱱᱠᱷᱟᱱ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱟᱯᱮ ᱠᱚᱣᱟᱜ ᱫᱤᱥ ᱦᱩᱫᱤᱥ ᱠᱚᱢᱮᱱᱴ ᱛᱟᱞᱟᱛᱮ ᱥᱚᱫᱚᱨ ᱯᱮ, ᱡᱟᱹᱥᱛᱤ ᱠᱟᱭᱛᱮ ᱡᱟᱹᱥᱛᱤ ᱱᱚᱣᱟ ᱵᱷᱤᱰᱤᱭᱳ ᱯᱟᱥᱱᱟᱣ ᱯᱮ, ᱡᱟᱛᱮ ᱛᱮ ᱡᱟᱦᱟᱸ ᱫᱚ ᱥᱟᱹᱨᱤ ᱠᱟᱛᱷᱟ ᱠᱟᱱᱟ ᱚᱱᱟ ᱥᱟᱢᱟᱝ ᱨᱮ ᱦᱤᱡᱩᱜ ᱢᱟ᱾ ᱟᱭᱢᱟ ᱥᱟᱨᱦᱟᱣ ᱜᱩᱨᱩ ᱵᱟᱵᱟ, ᱢᱟ ᱮᱱᱠᱷᱟᱱ ᱡᱚᱦᱟᱨ ᱜᱮ, ᱱᱤᱛ ᱫᱷᱟᱹᱵᱤᱡ ᱫᱚ ᱟᱨᱚ ᱛᱟᱭᱚᱢ ᱫᱟᱨᱟᱢ ᱵᱚᱱ ᱧᱟᱯᱟᱢᱟ ᱮᱴᱟᱜ ᱢᱤᱫᱴᱟᱝ ᱥᱟᱛᱟᱢ ᱤᱫᱤ ᱠᱟᱛᱮ᱾ ᱦᱮᱸ, ᱡᱚᱦᱟᱨ ᱜᱮ ᱥᱮ ᱢᱟᱨᱟᱝ ᱜᱩᱨᱩ᱾